ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱡᱟ ᱵᱚᱱ ᱯᱟᱲᱦᱟᱜ ᱠᱟᱱ ᱛᱟᱦᱮᱸᱫ ᱚᱱᱚᱬᱦᱮ ᱵᱟᱲᱦᱟᱣ ᱰᱷᱩᱞᱟᱹᱜ ᱯᱩᱛᱷᱤ ᱨᱮᱱᱟᱜ ᱡᱟᱦᱟᱸ ᱚᱱᱚᱬᱦᱮ ᱠᱚ, ᱛᱮᱦᱮᱧ ᱫᱚᱵᱚᱱ ᱯᱟᱲᱦᱟᱜᱼᱟ ᱚᱱᱟ ᱯᱩᱛᱷᱤ ᱨᱮᱱᱟᱜ ᱜᱮ 5 ᱱᱟᱢᱵᱟᱨ ᱚᱱᱚᱬᱦᱮ, ᱡᱟᱦᱟᱸ ᱫᱚ ᱱᱚᱰᱮ ᱢᱮᱱᱟᱜ ᱠᱟᱫᱟ ᱮᱸᱜᱟ ᱟᱯᱟ᱾ ᱱᱚᱣᱟ ᱚᱱᱚᱬᱦᱮ ᱫᱚ 5 ᱱᱟᱢᱵᱟᱨ ᱚᱱᱚᱬᱦᱮ ᱠᱟᱱᱟ᱾ ᱱᱚᱣᱟ ᱚᱱᱚᱬᱦᱮ ᱨᱮᱱᱟᱜ ᱛᱮᱦᱮᱧ ᱚᱱᱚᱬᱦᱮ ᱵᱚᱱ ᱯᱟᱲᱦᱟᱜᱼᱟ ᱟᱨ ᱚᱱᱟ ᱨᱮᱱᱟᱜ ᱥᱟᱨ ᱠᱟᱛᱷᱟ ᱵᱚᱱ ᱜᱟᱞᱚᱪᱟ᱾ ᱛᱚ ᱟᱭᱢᱟ ᱯᱟᱹᱴᱷᱩᱣᱟᱹ, ᱵᱟᱨ ᱯᱮ ᱦᱚᱲ ᱯᱟᱹᱴᱷᱩᱣᱟᱹ ᱠᱚᱢᱮᱱᱴ ᱠᱟᱫᱟ ᱡᱮ ᱱᱚᱣᱟ ᱠᱚ ᱡᱟᱦᱟᱸ ᱚᱱᱚᱬᱦᱮ ᱯᱟᱲᱦᱟᱜ ᱦᱩᱭᱩᱜ ᱠᱟᱱᱟ ᱥᱮ ᱯᱟᱲᱦᱟᱣ ᱟᱠᱷᱲᱟ ᱱᱚᱰᱮ ᱦᱩᱭᱩᱜ ᱠᱟᱱᱟ, ᱚᱱᱟ ᱠᱚᱨᱮᱱᱟᱜ ᱠᱚᱛᱚᱠ ᱜᱩᱞᱟᱹ ᱟᱨ ᱨᱮᱱᱟᱜ ᱥᱟᱨ ᱠᱟᱛᱷᱟ ᱯᱮ ᱞᱟᱹᱭᱫᱟ᱾ ᱛᱚ ᱚᱱᱟ ᱥᱟᱨ ᱠᱟᱛᱷᱟ ᱠᱚᱫᱚ ᱛᱮᱦᱮᱧ ᱫᱚ ᱵᱟᱝ, ᱜᱟᱯᱟ ᱵᱟ ᱯᱚᱨᱚᱵᱚᱨᱛᱤ ᱵᱷᱤᱰᱤᱭᱳ ᱨᱮ ᱟᱯᱮ ᱚᱱᱟ ᱨᱮᱱᱟᱜ ᱥᱟᱨ ᱠᱟᱛᱷᱟ ᱨᱮᱱᱟᱜ ᱡᱟᱦᱟᱸ, ᱚᱱᱟ ᱯᱮ ᱟᱯᱮ ᱠᱚ ᱥᱟᱢᱟᱝ ᱨᱤᱧ ᱟᱹᱜᱩᱭᱟ᱾ ᱛᱚ ᱚᱱᱟ ᱨᱮᱱᱟᱜ ᱫᱚ ᱪᱤᱱᱛᱟᱹ ᱨᱮᱱᱟᱜ ᱫᱚ ᱵᱟᱹᱱᱩᱜ ᱟᱠᱟᱫᱟ᱾ ᱛᱚ ᱱᱤᱭᱟᱹ ᱯᱚᱨᱚᱵᱚᱨᱛᱤ ᱨᱮ ᱟᱯᱮ ᱠᱚ ᱥᱟᱢᱟᱝ ᱨᱮ ᱚᱱᱟ ᱵᱷᱤᱰᱤᱭᱳᱧ ᱟᱹᱜᱩᱭᱟ ᱥᱮ PDF ᱟᱠᱟᱨ ᱛᱮ ᱚᱱᱟ ᱯᱮ ᱟᱯᱮ ᱯᱮ ᱧᱟᱢᱟ᱾ ᱛᱚ ᱚᱱᱠᱟᱜᱮ ᱥᱟᱱᱟᱢ ᱯᱟᱹᱴᱷᱩᱣᱟᱹ ᱠᱚᱴᱷᱮᱱ ᱟᱨᱫᱟᱥ ᱛᱟᱦᱮᱱ ᱠᱟᱱᱟ, ᱟᱯᱮᱭᱟᱜ ᱚᱠᱟ ᱠᱚ ᱞᱟᱹᱠᱛᱤ ᱢᱮᱱᱟᱜ ᱟᱠᱟᱫᱟ, ᱚᱠᱟ ᱚᱱᱚᱬᱦᱮ ᱨᱮᱱᱟᱜ ᱟᱯᱮ ᱯᱮ ᱠᱚᱢᱮᱱᱴ ᱫᱟᱲᱮᱭᱟᱜᱼᱟ, ᱢᱮᱱ ᱫᱟᱲᱮᱭᱟᱜᱼᱟ ᱯᱮ᱾ ᱦᱮᱸ, ᱛᱚ ᱱᱚᱣᱟ ᱵᱟᱦᱟ ᱰᱷᱟᱹᱞᱩᱜ ᱫᱚ ᱵᱟᱝ, ᱮᱴᱟᱜ ᱚᱱᱚᱬᱦᱮ ᱡᱟᱦᱟᱸ ᱯᱩᱛᱷᱤ ᱠᱚ ᱢᱮᱱᱟᱜ ᱟᱠᱟᱫᱟ, ᱢᱮᱱᱫᱚ ᱠᱚᱞᱮᱡᱽ ᱞᱮᱵᱮᱞ ᱨᱮᱱᱟᱜ ᱥᱮ ᱡᱟᱦᱟᱱ ᱞᱮᱵᱮᱞ, ᱦᱮᱸ, ᱜᱨᱮᱡᱩᱭᱮᱥᱚᱱ ᱞᱮᱵᱮᱞ, MA ᱞᱮᱵᱮᱞ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱟ ᱚᱱᱚᱬᱦᱮ ᱨᱮᱱᱟᱜ ᱦᱚᱸ ᱟᱯᱮ ᱡᱩᱫᱤ ᱯᱮ ᱞᱟᱹᱭᱟ, ᱮᱸᱰᱮᱠᱷᱟᱱ ᱟᱯᱮ ᱠᱚ ᱞᱟᱹᱜᱤᱫ ᱛᱮ ᱚᱱᱠᱟᱜᱮ ᱱᱳᱴᱥ ᱤᱧ ᱵᱮᱱᱟᱣ ᱟᱯᱮᱭᱟ᱾ ᱟᱨ ᱚᱱᱟ ᱚᱱᱚᱬᱦᱮ ᱨᱮᱱᱟᱜ ᱡᱟᱦᱟᱸ ᱚᱱᱠᱟ ᱯᱟᱲᱦᱟᱣ ᱠᱟᱛᱮᱫ ᱥᱮ ᱚᱱᱟ ᱨᱮᱱᱟᱜ ᱥᱟᱨ ᱠᱟᱛᱷᱟ ᱵᱷᱟᱵᱽ ᱠᱚ ᱟᱯᱮ ᱠᱚ ᱥᱟᱢᱟᱝ ᱨᱮ ᱟᱹᱜᱩᱭᱟᱹᱧ ᱵᱷᱤᱰᱤᱭᱳ ᱛᱟᱞᱟᱛᱮ᱾ ᱛᱚ ᱵᱟᱝ ᱮᱱᱠᱷᱟᱱ ᱚᱱᱟ ᱠᱚᱫᱚ ᱯᱚᱨᱮ ᱵᱚᱱ ᱜᱟᱞᱢᱟᱨᱟᱣᱟ᱾ ᱟᱫᱚ ᱱᱤᱛᱚᱜ ᱫᱚ ᱛᱟᱦᱚᱞᱮ ᱟᱫᱚ ᱱᱚᱣᱟ ᱚᱱᱚᱬᱦᱮ ᱵᱚ ᱯᱟᱲᱦᱟᱣ ᱵᱚᱱ ᱮᱛᱚᱦᱚᱵ ᱞᱮᱜᱮ᱾ ᱛᱚ ᱱᱚᱣᱟ ᱡᱟᱦᱟᱸ ᱮᱸᱜᱟ ᱟᱯᱟ ᱚᱱᱚᱬᱦᱮ, ᱱᱚᱰᱮ ᱱᱚᱣᱟ ᱚᱱᱚᱬᱦᱮ ᱧᱩᱛᱩᱢ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ, ᱢᱮᱱᱫᱚ ᱟᱭᱳ ᱵᱟᱵᱟ ᱥᱮ ᱜᱚ ᱵᱟᱵᱟ ᱥᱮ ᱮᱸᱜᱟᱧ ᱟᱯᱩᱧ ᱡᱟᱦᱟᱸ ᱜᱮᱵᱚᱱ ᱢᱮᱱᱮᱫ, ᱱᱚᱣᱟ ᱫᱚ ᱵᱟᱨᱟᱵᱟᱨᱤ ᱟᱹᱲᱟᱹ ᱞᱮᱠᱟᱛᱮ ᱱᱚᱣᱟ ᱠᱟᱛᱷᱟ ᱫᱚᱵᱚ ᱟᱵᱚ ᱵᱚᱱ ᱢᱮᱱ ᱜᱮᱭᱟ ᱥᱮᱵᱚᱱ ᱨᱚᱲ ᱜᱮᱭᱟ᱾ ᱦᱮᱸ, ᱛᱚ ᱱᱚᱰᱮ ᱦᱚᱸ ᱮᱸᱜᱟ ᱟᱯᱟ ᱡᱟᱦᱟᱸ ᱢᱮᱱᱟᱜ ᱟᱠᱟᱫᱟ, ᱟᱭᱳ ᱵᱟᱵᱟ ᱤᱫᱤ ᱠᱟᱛᱮᱫ ᱡᱟᱦᱟᱸ ᱚᱱᱚᱬᱦᱮ ᱧᱩᱛᱩᱢᱮ ᱫᱚᱦᱚ ᱟᱠᱟᱫᱟ᱾ ᱛᱚ ᱱᱚᱣᱟ ᱚᱱᱚᱬᱦᱮ ᱨᱮ ᱪᱮᱫ ᱮ ᱢᱮᱱᱮᱫ ᱠᱟᱱᱟ, ᱚᱱᱚᱬᱦᱤᱭᱟᱹ ᱚᱠᱟ ᱞᱮᱠᱟᱱᱟᱜ ᱟᱭᱟᱜ ᱩᱭᱦᱟᱹᱨ ᱵᱷᱟᱵᱽᱱᱟ ᱱᱚᱣᱟ ᱚᱱᱚᱬᱦᱮ ᱛᱟᱞᱟᱛᱮ ᱥᱚᱫᱚᱨ ᱟᱠᱟᱫᱟ, ᱚᱱᱟ ᱫᱚ ᱯᱟᱲᱦᱟᱣ ᱞᱮᱠᱷᱟᱱ ᱜᱮᱵᱚᱱ ᱵᱟᱰᱟᱭ ᱧᱟᱢ ᱫᱟᱲᱮᱭᱟᱜᱼᱟ᱾ ᱱᱚᱣᱟ ᱚᱱᱚᱬᱦᱮ ᱢᱚᱴᱟᱢᱩᱴᱤ ᱛᱤᱱᱟᱹᱜ ᱛᱷᱟᱨ ᱛᱮ ᱢᱮᱱᱟᱜ ᱟᱠᱟᱫᱟ? ᱱᱚᱰᱮ ᱢᱮᱱᱟᱜ ᱟᱠᱟᱫᱟ ᱤᱨᱟᱹᱞ ᱛᱷᱟᱨ ᱛᱮ ᱱᱚᱣᱟᱭ ᱚᱱᱚᱬᱦᱮ ᱫᱚᱭ ᱜᱟᱵᱟᱱ ᱟᱠᱟᱫᱟ᱾ ᱛᱚ ᱢᱤᱫᱴᱟᱝ ᱛᱷᱟᱨ ᱨᱮᱱᱟᱜ ᱯᱟᱲᱦᱟᱣ ᱠᱟᱛᱮᱫ ᱚᱱᱟ ᱨᱮᱱᱟᱜ ᱥᱟᱵ ᱵᱷᱟᱵᱽ ᱛᱮᱫ ᱵᱚᱱ ᱜᱟᱞᱚᱪᱟ᱾ ᱛᱚ ᱯᱟᱲᱦᱟᱣ ᱵᱚᱱ ᱮᱛᱚᱦᱚᱵ ᱞᱟᱹᱜᱤᱫ᱾ ᱛᱩᱲᱤᱜᱚᱲ ᱯᱚᱛᱷᱚᱨᱤ ᱵᱟᱦᱟᱜᱚᱲ ᱵᱟᱸᱫᱮᱞᱟ, ᱚᱱᱟᱜᱚᱲ ᱛᱟᱞᱟᱨᱮ ᱮᱸᱜᱟᱧ ᱫᱚᱭ ᱡᱟᱱᱟᱢ ᱞᱤᱫᱤᱧᱟ᱾ ᱦᱟᱭ ᱨᱮ ᱱᱮᱸᱜᱟᱧ ᱛᱤᱧ, ᱦᱟᱭ ᱨᱮ ᱱᱟᱯᱩᱧ ᱛᱤᱧ, ᱩᱞᱤ ᱫᱟᱜ ᱱᱩᱞᱟᱹ ᱠᱟᱛᱮᱫ ᱮᱸᱜᱟᱧ ᱫᱚᱭ ᱟᱹᱥᱩᱞ ᱞᱤᱫᱤᱧ᱾ ᱮᱸᱜᱟᱧ ᱢᱟ ᱦᱚᱵᱚᱨ ᱨᱮ ᱟᱹᱫᱤᱥᱟᱹᱧ ᱵᱮᱨᱮᱞ ᱞᱮᱱ, ᱟᱯᱩᱧ ᱢᱟ ᱡᱟᱸᱜᱟ ᱨᱮ ᱱᱤᱪᱤᱱ ᱫᱩᱧ ᱦᱟᱨᱟ ᱵᱩᱨᱩᱭᱮᱱ᱾ ᱨᱩᱣᱟᱹ ᱢᱟ ᱦᱟᱹᱥᱩ ᱨᱮ ᱧᱤᱫᱟᱹ ᱪᱮᱫ ᱪᱮᱫ ᱪᱚ ᱥᱤᱧ, ᱦᱟᱨᱟᱱ ᱢᱟ ᱥᱟᱥᱮᱛ ᱨᱮ ᱮᱸᱜᱟᱧ ᱫᱚᱭ ᱡᱚᱛᱚᱱ ᱞᱤᱫᱤᱧ᱾ ᱫᱟᱬᱟ ᱡᱚᱝ ᱫᱟᱱ ᱫᱷᱟᱨᱮ, ᱠᱟᱹᱢᱤ ᱢᱟ ᱵᱤᱨᱤᱛᱤᱧ ᱨᱮ, ᱰᱟᱱᱴᱟ ᱟᱨ ᱫᱩᱞᱟᱹᱲ ᱛᱮ ᱟᱯᱩᱧ ᱫᱚᱭ ᱠᱷᱮᱭᱟᱥ ᱞᱤᱫᱤᱧ᱾ ᱦᱟᱭ ᱨᱮ ᱱᱟ ᱱᱮᱸᱜᱟᱧ ᱨᱤᱱ, ᱦᱟᱭ ᱨᱮ ᱱᱟ ᱱᱟᱯᱩᱧ ᱨᱤᱱ, ᱪᱤᱠᱟᱹᱛᱤᱧ ᱦᱟᱞᱟᱭᱟ, ᱪᱤᱠᱟᱹᱛᱤᱧ ᱠᱩᱥᱤ ᱱᱚᱪᱚ ᱠᱤᱱ᱾ ᱫᱤᱥᱚᱢ ᱢᱟ ᱢᱩᱱᱩᱪᱟᱹᱫ, ᱥᱮᱨᱢᱟ ᱢᱟ ᱞᱟᱛᱟᱨ ᱨᱮ, ᱪᱮᱛᱮ ᱫᱩᱧ ᱥᱟᱢᱟᱝ ᱞᱮᱨᱮ, ᱮᱸᱜᱟᱧ ᱫᱚᱧ ᱠᱩᱥᱤ ᱱᱚᱪᱚᱭᱮ᱾ ᱮ ᱤᱥᱥᱚᱨ, ᱮ ᱢᱟᱹᱞᱤᱠ, ᱞᱟᱣᱨᱮ ᱢᱮ ᱢᱚᱱᱮ ᱛᱤᱧ, ᱡᱤᱣᱤ ᱢᱟ ᱱᱟᱞᱟᱭ ᱠᱟᱛᱮᱫ, ᱟᱯᱩᱧ ᱛᱤᱧ ᱢᱮ ᱡᱮᱢᱚᱱ ᱜᱚᱨᱟᱥᱮᱧ᱾ ᱦᱮᱸ᱾ ᱛᱚ ᱱᱚᱰᱮ ᱜᱮ ᱚᱱᱚᱬᱦᱮ ᱱᱚᱣᱟ ᱫᱚ ᱢᱩᱪᱟᱹᱫ ᱛᱷᱟᱨ ᱠᱟᱱᱟ, 8 ᱱᱟᱢᱵᱟᱨ ᱛᱷᱟᱨ ᱨᱮ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱟᱠᱟᱱᱟ᱾ ᱮᱨᱯᱚᱨᱮ ᱟᱵᱚ ᱱᱚᱣᱟ ᱢᱤᱫᱴᱟᱝ ᱛᱷᱟᱨ ᱨᱮᱱᱟᱜ ᱡᱟᱦᱟᱸ ᱵᱷᱟᱵᱽ ᱠᱟᱛᱷᱟ, ᱚᱱᱟ ᱵᱚᱱ ᱛᱚᱡᱽᱵᱤᱡᱽ ᱞᱮᱜᱮ᱾ ᱱᱚᱰᱮ ᱢᱮᱱᱫᱟᱭ, ᱛᱚᱲᱮᱜᱚᱲ ᱯᱩᱛᱷᱚᱨᱤ ᱵᱟᱦᱟᱜᱚᱲ ᱵᱟᱸᱫᱮᱞᱟ, ᱵᱟ ᱛᱚᱲᱮᱜᱚᱲ ᱯᱩᱠᱷᱩᱨᱤ ᱵᱚᱱ ᱞᱟᱹᱭᱟ, ᱡᱟ ᱛᱚᱲᱮᱜᱚᱲ ᱯᱩᱛᱷᱚᱨᱤ, ᱱᱚᱰᱮ ᱫᱚ ᱚᱱᱟ ᱨᱮᱱᱟᱜ ᱫᱚ ᱢᱤᱫᱴᱟᱝ ᱵᱟᱨᱟᱵᱟᱨᱤ ᱟᱹᱲᱟᱹ ᱜᱮ ᱵᱮᱣᱦᱟᱨ ᱟᱠᱟᱫᱟ᱾ ᱡᱟᱭᱦᱳᱠ, ᱚᱱᱟ ᱱᱚᱜᱚᱨ ᱛᱟᱞᱟᱨᱮ ᱮᱸᱜᱟᱧ ᱫᱚᱭ ᱡᱟᱱᱟᱢ ᱞᱤᱫᱤᱧ᱾ ᱟᱫᱚ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱛᱚᱲᱮᱜᱚᱲ ᱯᱩᱠᱷᱩᱨᱤ ᱟᱨ ᱵᱟᱦᱟᱜᱚᱲ ᱵᱟᱸᱫᱮᱞᱟ ᱨᱮᱱᱟᱜ ᱠᱟᱛᱷᱟ, ᱱᱚᱣᱟ ᱫᱚ ᱟᱵᱚᱣᱟᱜ ᱥᱮᱫᱟᱭ ᱥᱮᱨᱮᱧ, ᱟᱵᱚᱣᱟᱜ ᱥᱮᱫᱟᱭ ᱡᱟᱦᱟᱸ ᱥᱮᱨᱣᱟ ᱥᱮᱨᱮᱧ ᱠᱚ ᱢᱮᱱᱟᱜ ᱟᱠᱟᱫᱟ᱾ ᱡᱩᱫᱤ ᱵᱚᱱ ᱞᱟᱹᱭᱟ, ᱡᱟᱹᱥᱛᱤ ᱠᱟᱭᱛᱮ ᱱᱚᱣᱟ ᱫᱚ ᱚᱠᱟᱨᱮ ᱵᱮᱵᱚᱦᱟᱨᱚᱜᱼᱟ? ᱟᱵᱚᱣᱟᱜ ᱵᱟᱯᱞᱟ, ᱥᱟᱨ ᱥᱟᱹᱜᱩᱱ ᱵᱟᱯᱞᱟ ᱚᱠᱛᱮ ᱡᱟᱦᱟᱸ ᱱᱟᱣᱟ ᱵᱟᱹᱦᱩ ᱠᱩᱲᱤᱜ ᱟᱭ, ᱱᱟᱣᱟ ᱡᱟᱶᱟᱭ ᱵᱟᱹᱵᱩᱜ ᱟᱭ, ᱩᱱᱠᱤᱱ ᱡᱚᱠᱷᱚᱱ ᱥᱩᱱᱩᱢ ᱥᱟᱥᱟᱝ ᱚᱡᱚᱜ ᱞᱟᱦᱟ, ᱛᱩᱯᱩ ᱢᱟᱲᱟᱝ, ᱢᱟᱱᱮ ᱥᱩᱱᱩᱢ ᱥᱟᱥᱟᱝ ᱚᱡᱚᱜ ᱢᱟᱲᱟᱝ ᱨᱮ ᱡᱟᱦᱟᱸ ᱫᱚ ᱩᱢ ᱯᱷᱟᱨᱪᱟ ᱠᱟᱛᱮᱫ ᱡᱟᱦᱟᱸ ᱯᱩᱠᱷᱨᱤ ᱨᱮᱠᱚ ᱩᱢ ᱠᱤᱱᱟ ᱥᱮᱠᱚ ᱛᱩᱯᱩᱭᱮᱫ ᱠᱤᱱᱟ, ᱚᱱᱟ ᱜᱮᱵᱚᱱ ᱢᱮᱛᱟᱜ ᱠᱟᱱᱟ᱾ ᱛᱚ ᱚᱱᱟ ᱥᱟᱶᱛᱮ ᱟᱨ ᱢᱤᱫᱴᱟᱝ ᱱᱚᱰᱮ ᱢᱤᱫᱴᱟᱝ ᱥᱮᱨᱮᱧ ᱢᱮᱱᱟᱜ ᱟᱠᱟᱫᱟ, ᱡᱟᱦᱟᱸ ᱫᱚ ᱚᱱᱟ ᱦᱚᱸ ᱚᱱᱠᱟᱱᱟᱜ ᱥᱮᱨᱮᱧ ᱠᱟᱱ ᱜᱮᱭᱟ᱾ ᱢᱟᱱᱮ ᱥᱮᱨᱮᱧ ᱫᱤᱥᱟᱹ ᱵᱟᱝ ᱦᱤᱡᱩᱜ ᱠᱟᱱᱟ, ᱡᱟᱦᱟᱸ ᱫᱚ ᱥᱚᱱᱮᱜᱚᱲ ᱥᱤᱠᱲᱤ, ᱪᱮᱫᱠᱟ ᱵᱚᱴᱷᱮ, ᱡᱟᱭᱦᱳᱠ᱾ ᱛᱚ ᱚᱱᱟ ᱥᱟᱶᱛᱮ ᱟᱵᱚ ᱥᱮᱫᱟᱭ ᱥᱮᱨᱮᱧ ᱵᱚᱱ ᱧᱮᱞᱟ, ᱛᱟᱦᱚᱞᱮ ᱱᱚᱣᱟ ᱛᱚᱲᱮᱜᱚᱲ ᱯᱩᱠᱷᱨᱤ ᱟᱨ ᱵᱟᱦᱟᱜᱚᱲ ᱵᱟᱸᱫᱮᱞᱟ ᱨᱮᱱᱟᱜ ᱠᱟᱛᱷᱟ ᱫᱚ ᱟᱵᱚ ᱵᱚᱱ ᱧᱟᱢ ᱟᱠᱟᱫᱟ᱾ ᱟᱵᱚᱣᱟᱜ ᱚᱱᱟ ᱫᱚ ᱥᱮᱫᱟᱭ ᱢᱤᱫᱴᱟᱝ, ᱡᱟᱦᱟᱸ ᱫᱚ ᱧᱩᱛᱩᱢᱟᱱᱟᱜ ᱴᱷᱟᱶ ᱨᱮᱱᱟᱜ ᱧᱩᱛᱩᱢ ᱠᱟᱱᱟ ᱛᱚᱲᱮᱜᱚᱲ ᱯᱩᱠᱷᱨᱤ ᱟᱨ ᱵᱟᱦᱟᱜᱚᱲ ᱵᱟᱸᱫᱮᱞᱟ ᱫᱚ᱾ ᱟᱵᱚ ᱥᱩᱫᱷᱩ ᱵᱟᱯᱞᱟ ᱥᱮᱨᱮᱧ ᱫᱚ ᱪᱮᱫᱟᱜ, ᱟᱵᱚ ᱫᱟᱸᱥᱟᱭ ᱥᱮᱨᱮᱧ ᱨᱮ ᱥᱮ ᱟᱵᱚᱣᱟᱜ ᱡᱟᱦᱟᱸ ᱥᱮᱨᱮᱧ ᱠᱚ ᱟᱨ ᱥᱮᱨᱣᱟ ᱨᱮᱱᱟᱜ ᱡᱟᱦᱟᱸ ᱥᱮᱨᱮᱧ ᱦᱮᱱᱟᱜ ᱟᱠᱟᱫᱟ, ᱚᱱᱟ ᱠᱚ ᱥᱮᱨᱮᱧ ᱛᱟᱞᱟ ᱛᱮᱜᱮ ᱱᱚᱣᱟ ᱠᱚ ᱡᱟᱭᱜᱟ ᱨᱮᱱᱟᱜ ᱢᱟᱦᱟᱛᱛᱚ ᱥᱮ ᱪᱮᱫᱟᱜ ᱚᱱᱟ ᱠᱚᱵᱚᱱ ᱧᱩᱢᱮᱫ ᱠᱟᱱᱟ, ᱦᱮᱸ, ᱛᱚ ᱚᱱᱟ ᱨᱮᱱᱟᱜ ᱡᱟᱹᱥᱛᱤ ᱠᱟᱭ ᱛᱮᱵᱚᱱ ᱵᱟᱰᱟᱭ ᱫᱟᱲᱮᱭᱟᱜᱼᱟ᱾ ᱛᱟᱦᱞᱮ ᱚᱱᱟᱜᱚᱲ ᱛᱟᱞᱟᱨᱮ ᱮᱸᱜᱟᱧ ᱫᱚᱭ ᱡᱟᱱᱟᱢ ᱞᱤᱫᱤᱧ᱾ ᱦᱮᱸ, ᱛᱚ ᱱᱚᱜᱼᱚᱭ ᱡᱮ ᱢᱤᱫᱴᱟᱝ ᱥᱚᱢᱟᱡᱽ ᱟᱹᱨᱤ ᱞᱮᱠᱟᱛᱮ ᱥᱮ ᱥᱟᱶᱛᱟ ᱟᱹᱨᱤ ᱞᱮᱠᱟᱛᱮ ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱥᱮ ᱡᱩᱣᱟᱹᱱ ᱠᱩᱲᱤ ᱜᱤᱫᱽᱨᱟᱹ ᱟᱨ ᱡᱩᱣᱟᱹᱱ ᱠᱚᱲᱟ ᱜᱤᱫᱽᱨᱟᱹ ᱨᱮᱱᱟᱜ ᱵᱟᱯᱞᱟ ᱦᱩᱭᱱᱟ᱾ ᱤᱱᱟᱹ ᱯᱚᱨᱚᱵᱚᱨᱛᱤ ᱠᱷᱮᱛᱨᱮ ᱜᱮ ᱢᱤᱫ ᱥᱮᱨᱢᱟ ᱵᱟ ᱵᱟᱨ ᱥᱮᱨᱢᱟ ᱛᱟᱭᱚᱢ ᱜᱮ ᱩᱱᱤ ᱠᱩᱲᱤ ᱜᱤᱫᱽᱨᱟᱹ ᱫᱚ ᱮᱸᱜᱟᱛᱚᱜ ᱠᱟᱱᱟᱭ ᱟᱨ ᱩᱱᱤ ᱠᱚᱲᱟ ᱠᱚᱲᱟ ᱜᱤᱫᱽᱨᱟᱹ ᱜᱮ ᱟᱯᱟ ᱥᱮ ᱟᱯᱟᱛᱚᱜ ᱠᱟᱱᱟᱭ ᱥᱮ ᱵᱟᱵᱟᱜ ᱠᱟᱱᱟᱭ, ᱱᱚᱝᱠᱟ᱾ ᱛᱚ ᱱᱚᱜᱼᱚᱭ ᱡᱮ ᱢᱤᱫᱴᱟᱝ ᱥᱟᱶᱛᱟ ᱟᱹᱨᱤ ᱥᱮ ᱥᱚᱢᱟᱡᱽ ᱨᱮ ᱞᱮᱠᱟᱛᱮ ᱩᱱᱠᱤᱱ ᱠᱤᱱ ᱥᱚᱢᱟᱡᱽ ᱨᱮᱠᱤᱱ ᱛᱟᱦᱮᱸ ᱠᱟᱛᱮᱫ ᱡᱮ ᱥᱚᱝᱥᱟᱨ ᱜᱷᱟᱨᱚᱸᱡᱽ ᱠᱤᱱ ᱛᱮᱭᱟᱨ ᱠᱮᱫᱟ ᱥᱮ ᱛᱤᱸᱜᱩ ᱠᱮᱫᱟ, ᱤᱱᱟᱹ ᱯᱚᱨᱮ ᱜᱮ ᱟᱹᱠᱤᱱᱟᱜ ᱜᱤᱫᱽᱨᱟᱹ ᱯᱤᱫᱽᱨᱟᱹ ᱡᱟᱱᱟᱢ ᱨᱮᱱᱟᱜ ᱠᱟᱛᱷᱟ ᱡᱮ ᱱᱚᱝᱠᱟ ᱛᱮᱜᱮ ᱱᱚᱰᱮ ᱞᱟᱹᱭᱫᱟᱭ, ᱮᱸᱜᱟᱭ ᱫᱚᱭ ᱡᱟᱱᱟᱢ ᱞᱤᱫᱤᱧᱟ᱾ ᱤᱱᱟᱹ ᱯᱚᱨᱮ ᱡᱟᱦᱟᱸ ᱨᱮ ᱡᱟᱱᱟᱢ ᱯᱚᱨᱮ ᱪᱮᱫ ᱮ ᱞᱟᱹᱭᱫᱟ, ᱩᱱᱤ ᱜᱤᱫᱽᱨᱟᱹᱣᱟᱜ ᱠᱟᱛᱷᱟ, ᱥᱮ ᱠᱚᱲᱟ ᱜᱤᱫᱽᱨᱟᱹ ᱦᱩᱭᱩᱜ ᱟᱨ ᱠᱩᱲᱤ ᱜᱤᱫᱽᱨᱟᱹ ᱦᱩᱭᱩᱜ, ᱱᱚᱰᱮ ᱫᱚ ᱡᱟᱹᱥᱛᱤ ᱠᱟᱭᱛᱮ ᱮᱸᱜᱟᱧ ᱟᱯᱩᱧ ᱪᱮᱛᱟᱱ ᱨᱮᱫᱚ ᱠᱩᱲᱤ ᱜᱤᱫᱽᱨᱟᱹᱣᱟᱜ ᱡᱟᱦᱟᱸ ᱫᱟᱭᱟ ᱫᱩᱞᱟᱹᱲ, ᱦᱮᱸ, ᱛᱚ ᱚᱱᱠᱟ ᱫᱚ ᱠᱚᱲᱟ ᱜᱤᱫᱽᱨᱟᱹᱣᱟᱜ ᱫᱚ ᱞᱟᱹᱭᱟᱵᱚᱱ, ᱠᱤᱱᱛᱩ ᱵᱟᱹᱱᱩᱜ ᱟᱠᱟᱫᱟ ᱢᱮᱱᱛᱮ, ᱠᱤᱱᱛᱩ ᱫᱟᱭᱟ ᱫᱩᱞᱟᱹᱲ ᱫᱚ ᱛᱟᱦᱮᱱ ᱜᱮᱭᱟ᱾ ᱥᱟᱱᱟᱢ ᱠᱚᱣᱟᱜ ᱜᱮ ᱟᱭᱳᱼᱵᱟᱵᱟ ᱪᱮᱛᱟᱱ ᱨᱮᱫᱚ ᱫᱟᱭᱟ ᱫᱩᱞᱟᱹᱲ ᱫᱚ ᱛᱟᱦᱮᱱ ᱜᱮᱭᱟ᱾ ᱛᱚ ᱡᱟᱹᱥᱛᱤ ᱠᱟᱭ ᱛᱮᱫᱚ ᱟᱵᱚ ᱵᱚᱱ ᱧᱮᱞ ᱠᱟᱫᱟ, ᱥᱮ ᱡᱟᱦᱟᱸ ᱫᱚ ᱧᱮᱞ ᱧᱟᱢᱚᱜᱼᱟ, ᱚᱱᱟ ᱫᱚ ᱠᱩᱲᱤ ᱜᱤᱫᱽᱨᱟᱹ ᱜᱮ ᱟᱭᱳᱼᱵᱟᱵᱟ ᱪᱮᱛᱟᱱ ᱨᱮ ᱫᱟᱭᱟ ᱫᱩᱞᱟᱹᱲ ᱫᱚ ᱵᱟᱹᱲᱛᱤ ᱜᱮᱭᱟ᱾ ᱮᱵᱚᱝ ᱱᱚᱝᱠᱟᱱᱟᱜ ᱢᱤᱫᱴᱟᱝ ᱪᱤᱛᱟᱹᱨ ᱟᱵᱚ ᱵᱚᱱ ᱧᱮᱞ ᱧᱟᱢ ᱜᱮᱭᱟ ᱥᱚᱢᱟᱡᱽ ᱨᱮ᱾ ᱛᱚ ᱱᱚᱰᱮ ᱪᱮᱫ ᱞᱮᱫᱟ, ᱫᱚᱥᱟᱨ ᱛᱷᱟᱨ ᱨᱮ ᱱᱚᱰᱮ ᱪᱮᱫ ᱞᱮᱫᱟᱭ? ᱦᱟᱭ ᱨᱮ ᱱᱮᱸᱜᱟᱧ ᱛᱤᱧ, ᱦᱟᱭ ᱨᱮ ᱱᱟᱯᱩᱧ ᱛᱤᱧ, ᱩᱞᱤ ᱫᱟᱜ ᱱᱩᱞᱟᱹ ᱠᱟᱛᱮᱫ ᱮᱸᱜᱟᱧ ᱫᱚᱭ ᱟᱹᱥᱩᱞ ᱞᱤᱫᱤᱧ᱾ ᱚᱸᱰᱮ ᱢᱤᱫᱴᱟᱝ ᱠᱩᱲᱤ ᱜᱤᱫᱽᱨᱟᱹ ᱪᱮᱫ ᱞᱮᱫᱟᱭ? ᱟᱡ ᱟᱭᱳᱣᱟᱜ ᱡᱟᱦᱟᱸ ᱟᱡ ᱦᱟᱨᱟ ᱵᱩᱨᱩ ᱨᱮ ᱡᱟᱦᱟᱸ ᱮᱱᱮᱢ, ᱦᱮᱸ, ᱛᱚ ᱱᱚᱰᱮ ᱚᱱᱟ ᱨᱮᱱᱟᱜ ᱠᱟᱛᱷᱟ ᱱᱚᱰᱮ ᱟᱡ ᱮ ᱥᱚᱫᱚᱨ ᱮᱫᱟ᱾ ᱱᱮᱸᱜᱟᱧ ᱱᱟᱯᱩᱧ, ᱱᱚᱰᱮ ᱵᱟᱱᱟ ᱦᱚᱲᱟᱜ ᱠᱟᱛᱷᱟ ᱜᱮ ᱞᱟᱹᱭᱚᱜ ᱠᱟᱱᱟ᱾ ᱡᱮᱦᱮᱛᱩ ᱯᱨᱚᱛᱷᱚᱢ ᱱᱚᱰᱮ ᱫᱚ ᱞᱟᱹᱭᱫᱟ ᱮᱸᱜᱟᱧ ᱟᱹᱥᱩᱞ ᱞᱤᱫᱤᱧ᱾ ᱛᱚ ᱡᱟᱹᱥᱛᱤ ᱠᱟᱭ ᱛᱮᱫᱚ ᱢᱤᱫᱴᱟᱝ ᱜᱤᱫᱽᱨᱟᱹ ᱡᱚᱠᱷᱚᱱ ᱜᱮ ᱦᱚᱥᱚᱨ ᱮᱱᱟᱭ ᱱᱚᱣᱟ ᱢᱚᱧᱪᱚᱯᱩᱨᱤ ᱥᱮ ᱫᱷᱟᱹᱨᱛᱤᱯᱩᱨᱤ ᱨᱮ ᱮᱸᱜᱟᱧ ᱠᱩᱠᱷᱤ ᱠᱷᱚᱱᱟᱜ, ᱛᱚ ᱡᱚᱛᱚ ᱫᱤᱱ ᱯᱚᱨᱡᱚᱱᱛᱚ ᱩᱱᱤ ᱜᱤᱫᱽᱨᱟᱹ ᱟᱡ ᱵᱟᱞᱮ ᱵᱮᱠᱮᱧ ᱠᱷᱚᱱᱟᱜ ᱩᱱᱤ ᱜᱤᱫᱽᱨᱟᱹ, ᱢᱟᱱᱮ ᱡᱟᱦᱟᱸ ᱫᱚ ᱦᱩᱭᱩᱜ ᱠᱟᱱᱟ ᱦᱟᱨᱟ, ᱢᱟᱱᱮ ᱴᱳᱴᱟᱞ ᱢᱤᱫᱴᱟᱝ ᱵᱚᱭᱚᱥ, ᱡᱚᱢ ᱧᱩ ᱡᱚᱛᱚ ᱠᱷᱚᱱ ᱟᱡᱛᱮ ᱵᱟᱭ ᱫᱟᱲᱮᱭᱟᱜ ᱠᱟᱱᱟ, ᱛᱚᱛᱚ ᱫᱤᱱ ᱯᱚᱨᱡᱚᱱᱛᱚ ᱢᱟᱱᱮ ᱟᱭᱳᱣᱟᱜ ᱠᱚᱞᱮ ᱨᱮ ᱢᱟᱱᱮ ᱟᱹᱰᱤ ᱡᱚᱛᱚ ᱡᱚᱜᱟᱣ ᱠᱟᱛᱮᱫ ᱩᱱᱤ ᱥᱟᱨᱟᱫᱤᱱ ᱪᱤᱠᱟᱹ ᱧᱮᱞ ᱥᱟᱢᱴᱟᱣ ᱠᱟᱛᱮᱫ ᱩᱱᱤ ᱥᱟᱨᱟᱫᱤᱱᱮ ᱦᱚᱨᱦᱚ ᱠᱟᱭᱟ ᱥᱮ ᱡᱟᱦᱟᱱᱟᱜ ᱨᱮᱜᱮ᱾ ᱛᱚ ᱞᱟᱹᱭᱫᱟ ᱱᱚᱰᱮ ᱡᱟᱦᱟᱸ ᱩᱞᱤ ᱫᱟᱜ ᱱᱩᱞᱟᱹ ᱠᱟᱛᱮᱫ᱾ ᱱᱩᱞᱤ ᱫᱟᱜ ᱱᱩᱞᱟᱹ ᱠᱟᱛᱮᱫ, ᱢᱮᱱᱫᱚ ᱟᱭᱳᱣᱟᱜ ᱡᱟᱦᱟᱸ ᱟᱹᱭᱴᱷᱟᱹ, ᱦᱮᱸ, ᱚᱱᱟ ᱠᱚ ᱟᱵᱚ ᱵᱚᱱ ᱧᱮᱞ ᱠᱟᱫ ᱠᱚᱣᱟ᱾ ᱟᱵᱚ ᱡᱮᱦᱮᱛᱩ ᱟᱵᱚᱣᱟᱜ ᱫᱚ ᱛᱤ ᱡᱟᱸᱜᱟ ᱢᱮᱱᱟᱜ, ᱛᱤ ᱢᱮᱱᱟᱜ ᱛᱟᱵᱚᱱ ᱛᱮ, ᱚᱱᱟᱛᱮ ᱟᱭᱳ ᱪᱤᱠᱟᱹ ᱟᱵᱚᱱᱟᱭ? ᱟᱡᱚ ᱟᱵᱚᱱᱟᱭ᱾ ᱠᱤᱱᱛᱩ ᱡᱟᱦᱟᱸᱭ ᱡᱤᱵᱽᱼᱡᱤᱭᱟᱹᱞᱤ ᱠᱚ ᱢᱮᱱᱟᱜ ᱟᱠᱟᱫ ᱠᱚᱣᱟ, ᱡᱮᱢᱚᱱ ᱡᱩᱫᱤ ᱵᱚᱱ ᱞᱟᱹᱭᱟ ᱪᱮᱬᱮ ᱠᱚᱣᱟᱜ, ᱪᱮᱬᱮ ᱡᱩᱫᱤ ᱟᱵᱚ ᱵᱚᱱ ᱧᱮᱞ ᱠᱚᱣᱟ, ᱟᱵᱚ ᱥᱟᱱᱟᱢ ᱦᱚᱲᱟᱜ ᱚᱲᱟᱜ ᱨᱮᱜᱮ ᱢᱤᱫᱴᱟᱝ ᱵᱟᱨ ᱡᱟᱦᱟᱸᱭᱟᱜ ᱚᱲᱟᱜ ᱨᱮ ᱯᱟᱣᱨᱟ ᱪᱮᱬᱮ ᱢᱮᱱᱟᱜ ᱟᱠᱟᱫ ᱠᱚᱣᱟ, ᱛᱚ ᱩᱱᱠᱩᱣᱟᱜ ᱡᱩᱫᱤ ᱡᱚᱢ ᱨᱮᱱᱟᱜ ᱵᱚᱱ ᱧᱮᱞᱟ, ᱥᱮ ᱪᱤᱠᱟᱹ ᱠᱟᱛᱮ ᱟᱡ ᱨᱮᱱ ᱦᱚᱯᱚᱱ ᱪᱤᱠᱟᱹ ᱠᱟᱛᱮ ᱡᱚᱢ ᱦᱚᱪᱚᱭᱮ ᱠᱟᱱᱟᱭ, ᱥᱮ ᱡᱚᱢ ᱪᱮᱫ ᱠᱟᱛᱮ ᱥᱮᱬᱟᱣᱟᱭ ᱠᱟᱱᱟ, ᱥᱮ ᱠᱟᱹᱴᱤᱡ ᱠᱷᱚᱱᱟᱜ ᱡᱚᱛᱚ ᱫᱤᱱ ᱵᱟᱭ ᱦᱟᱨᱟᱜ ᱠᱟᱱᱟ, ᱩᱰᱟᱹᱜ ᱵᱟᱭ ᱥᱮᱬᱟ, ᱡᱚᱛᱚ ᱫᱤᱱ ᱪᱤᱠᱟᱹ ᱠᱟᱛᱮ ᱡᱚᱢ ᱦᱚᱪᱚᱭᱮᱭᱟᱭ ᱦᱚᱯᱚᱱ, ᱚᱱᱟ ᱡᱩᱫᱤ ᱵᱚᱱ ᱧᱮᱞᱟ ᱪᱤᱛᱟᱹᱨ, ᱛᱚ ᱪᱮᱫ ᱠᱟ ᱦᱩᱭᱩᱜ ᱠᱟᱱᱟ? ᱩᱱᱤᱭᱟᱜ ᱢᱚᱪᱟ ᱨᱮ ᱟᱭᱟᱜ ᱢᱚᱪᱟ ᱥᱟᱢᱵᱟᱣ ᱠᱟᱛᱮᱫ ᱚᱸᱰᱮ ᱟᱡ ᱮ ᱩᱞᱟᱹᱣᱟᱭ ᱠᱟᱱᱟ᱾ ᱱᱚᱝᱠᱟ ᱠᱟᱛᱮᱫ ᱟᱭᱤᱡ ᱦᱚᱯᱚᱱᱮ ᱡᱚᱢ ᱦᱚᱪᱚᱭᱮ ᱠᱟᱱᱟ᱾ ᱱᱚᱰᱮ ᱦᱚᱸ ᱡᱩᱫᱤ ᱵᱚᱱ ᱧᱮᱞᱟ, ᱱᱚᱰᱮ ᱡᱟᱦᱟᱸ ᱩᱞᱤ ᱫᱟᱜ ᱱᱩᱞᱟᱹ ᱠᱟᱛᱮᱫ ᱱᱚᱣᱟ ᱞᱮᱠᱟᱛᱮ ᱢᱤᱫᱴᱟᱝ ᱫᱟᱹᱭᱠᱟᱹ ᱵᱚᱱ ᱧᱮᱞ ᱫᱟᱲᱮᱭᱟᱜ ᱠᱟᱱᱟ᱾ ᱟᱨ ᱢᱤᱫᱴᱟᱝ ᱩᱞᱤ ᱫᱟᱜ ᱱᱚᱰᱮ ᱟᱵᱚ ᱡᱩᱫᱤ ᱚᱱᱠᱟ ᱵᱚᱱ ᱧᱮᱞᱟ ᱡᱮ ᱡᱟᱦᱟᱱᱟᱜ ᱠᱮᱴᱮᱡ ᱡᱤᱱᱤᱥ, ᱚᱱᱟ ᱫᱚ ᱠᱤᱱᱛᱩ ᱜᱤᱫᱽᱨᱟᱹ ᱡᱟᱦᱟᱸ ᱵᱟᱠᱚ ᱛᱚᱜᱚᱡ ᱫᱟᱲᱮᱭᱟᱜᱼᱟ, ᱠᱤᱱᱛᱩ ᱚᱱᱟ ᱫᱚ ᱟᱵᱚ ᱛᱚᱜᱚᱡ ᱞᱟᱹᱦᱩᱫ ᱠᱟᱛᱮᱫ ᱜᱤᱫᱽᱨᱟᱹ ᱵᱚᱱ ᱡᱚᱢ ᱦᱚᱪᱚ ᱠᱚᱣᱟ᱾ ᱛᱟᱨ ᱢᱟᱱᱮ ᱱᱚᱰᱮ ᱦᱚᱸ ᱚᱱᱠᱟ ᱜᱮ ᱦᱩᱭᱱᱟ ᱡᱮ ᱱᱚᱜᱼᱚᱭ ᱡᱮ ᱯᱟᱣᱨᱟ ᱡᱟᱦᱟᱸ ᱞᱮᱠᱟᱛᱮ ᱟᱡ ᱦᱚᱯᱚᱱᱮ ᱡᱚᱢ ᱦᱚᱪᱚᱭᱮ ᱠᱟᱱᱟ, ᱡᱟᱛᱮ ᱩᱱᱤ ᱡᱚᱢ ᱨᱮ ᱟᱞᱚ ᱠᱚᱥᱴᱚ ᱟᱞᱚ ᱦᱩᱭᱩᱜ ᱛᱟᱭ ᱢᱟ, ᱚᱱᱟ ᱞᱮᱠᱟᱛᱮ ᱢᱚᱪᱟ ᱨᱮ ᱯᱩᱨᱟᱹᱯᱩᱨᱤ ᱥᱮ ᱟᱞᱚᱭ ᱵᱩᱡᱩᱨ ᱢᱟ, ᱟᱞᱚᱭ ᱤᱭᱟᱹᱭ ᱢᱟ, ᱚᱱᱟ ᱞᱮᱠᱟᱛᱮ ᱯᱩᱨᱟᱹᱯᱩᱨᱤ ᱢᱚᱪᱟ ᱨᱮᱜᱮ ᱩᱞᱟᱹᱣᱟᱭ ᱠᱟᱱᱟᱭ᱾ ᱦᱮᱸ, ᱮᱵᱚᱝ ᱚᱱᱟ ᱡᱟᱛᱮ ᱵᱮᱥ ᱴᱷᱤᱠ ᱛᱮ ᱩᱡ ᱫᱟᱲᱮᱭᱟᱜ ᱢᱟᱭ ᱞᱟᱹᱵᱤᱫ ᱦᱤᱥᱟᱹᱵ ᱛᱮ᱾ ᱛᱚ ᱱᱚᱝᱠᱟ ᱜᱮ ᱩᱞᱤ ᱫᱟᱜ ᱟᱵᱚ ᱡᱩᱫᱤ ᱡᱟᱦᱟᱱ ᱡᱤᱱᱤᱥ ᱡᱚᱢ ᱟᱵᱚ ᱚᱱᱟ ᱛᱚᱜᱚᱡ ᱞᱟᱹᱦᱩᱫ ᱠᱟᱛᱮᱫ ᱜᱤᱫᱽᱨᱟᱹ ᱵᱚᱱ ᱟᱡᱚ ᱟᱠᱚ ᱠᱟᱱᱟ ᱥᱮᱵᱚᱱ ᱡᱚᱢ ᱦᱚᱪᱚᱭᱮᱫ ᱠᱚᱣᱟ᱾ ᱛᱚ ᱚᱱᱠᱟ ᱞᱮᱠᱟᱛᱮ ᱩᱞᱤ ᱫᱟᱜ ᱱᱩᱞᱟᱹ ᱠᱟᱛᱮᱫ ᱮᱸᱜᱟᱧ ᱫᱚᱭ ᱟᱹᱥᱩᱞ ᱞᱤᱫᱤᱧ᱾ ᱱᱚᱰᱮ ᱡᱮ ᱟᱵᱚ ᱡᱮᱦᱮᱛᱩ ᱟᱵᱚ ᱦᱚᱸ ᱥᱤᱨᱡᱚᱱᱤᱭᱟᱹ ᱨᱮᱱ ᱡᱤᱵᱽ ᱠᱟᱱᱟ ᱵᱚᱱ, ᱪᱮᱬᱮ ᱦᱚᱸ ᱪᱩᱯᱲᱤ ᱦᱚᱸ ᱥᱟᱱᱟᱢ ᱠᱚᱜᱮ᱾ ᱛᱚ ᱟᱵᱚᱣᱟᱜ ᱡᱟᱦᱟᱸ ᱯᱨᱚᱠᱨᱤᱛᱤ ᱨᱮᱱᱟᱜ ᱡᱟᱦᱟᱸ ᱯᱨᱚᱠᱨᱤᱛᱤ ᱨᱮᱱᱟᱜ ᱱᱤᱭᱚᱢ ᱞᱮᱠᱟᱛᱮ ᱡᱟᱦᱟᱸ ᱟᱵᱚᱣᱟᱜ ᱵᱮᱵᱚᱦᱟᱨ ᱟᱪᱟᱨ ᱵᱮᱵᱚᱦᱟᱨ, ᱮᱴᱟᱜ ᱠᱚ ᱡᱤᱵᱽᱼᱡᱤᱭᱟᱹᱞᱤ ᱥᱟᱶ ᱛᱮᱦᱚᱸ ᱚᱱᱠᱟᱜᱮ ᱩᱱᱠᱩᱣᱟᱜ ᱵᱮᱵᱚᱦᱟᱨ ᱟᱠᱚᱨᱮᱱ ᱦᱚᱯᱚᱱ ᱠᱚ ᱪᱮᱛᱟᱱ ᱨᱮ ᱫᱟᱭᱟ ᱫᱩᱞᱟᱹᱲ ᱥᱮ ᱡᱚᱜᱟᱣ ᱡᱚᱛᱚᱱ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ᱾ ᱛᱚ ᱟᱵᱚ ᱡᱮᱢᱚᱱ ᱢᱟᱹᱱᱢᱤ ᱞᱮᱠᱟ ᱛᱮᱦᱚᱸ ᱟᱵᱚᱨᱮᱱ ᱦᱚᱯᱚᱱ ᱥᱮ ᱜᱤᱫᱽᱨᱟᱹ ᱠᱚᱵᱚᱱ ᱡᱚᱜᱟᱣ ᱡᱚᱛᱚᱱ ᱠᱚᱣᱟ, ᱪᱮᱬᱮ ᱪᱩᱯᱲᱤ ᱦᱚᱸ ᱥᱮ ᱡᱤᱵᱽᱼᱡᱤᱭᱟᱹᱞᱤ ᱦᱚᱸ ᱟᱠᱚᱨᱮᱱ ᱦᱚᱯᱚᱱ ᱠᱚᱫᱚ ᱚᱱᱠᱟ ᱞᱮᱠᱟ ᱜᱮᱠᱚ ᱡᱚᱜᱟᱣ ᱡᱚᱛᱚᱱ ᱠᱚᱣᱟ, ᱚᱱᱠᱟ ᱞᱮᱠᱟ ᱛᱮᱜᱮ ᱠᱚ ᱦᱟᱨᱟ ᱵᱩᱨᱩ ᱠᱚᱣᱟ᱾ ᱛᱚ ᱱᱚᱣᱟ ᱫᱚ ᱢᱤᱫᱴᱟᱝ ᱥᱤᱨᱡᱚᱱᱤᱭᱟᱹ ᱡᱟᱦᱟᱸ ᱫᱚ ᱱᱤᱭᱚᱢ ᱠᱟᱱᱟ᱾ ᱥᱟᱱᱟᱢ ᱡᱤᱵᱽᱼᱡᱤᱭᱟᱹᱞᱤ ᱪᱮᱛᱟᱱ ᱨᱮᱜᱮ ᱮᱠᱤ ᱱᱤᱭᱚᱢ ᱛᱮᱜᱮ ᱱᱚᱣᱟ ᱫᱷᱟᱹᱨᱛᱤ ᱨᱮ ᱪᱟᱞᱟᱜ ᱠᱟᱱᱟ᱾ ᱛᱚ ᱱᱚᱰᱮ ᱚᱱᱟᱭ ᱞᱟᱹᱭ ᱠᱮᱫᱟ᱾ ᱤᱱᱟᱹ ᱯᱚᱨᱮ ᱛᱮᱥᱟᱨ ᱱᱟᱢᱵᱟᱨ ᱛᱷᱟᱨ ᱨᱮ ᱞᱟᱹᱭᱫᱟᱭ, ᱮᱸᱜᱟᱧ ᱢᱟ ᱦᱚᱵᱚᱨ ᱨᱮ ᱟᱹᱫᱤᱥᱟᱹᱧ ᱵᱮᱨᱮᱞ ᱞᱮᱱ, ᱟᱹᱯᱩᱧ ᱢᱟ ᱡᱟᱸᱜᱟ ᱨᱮ ᱱᱤᱪᱤᱱᱫᱤᱧ ᱦᱟᱨᱟ ᱵᱩᱨᱩ ᱞᱮᱱ᱾ ᱛᱚ ᱱᱚᱰᱮ ᱞᱟᱹᱭᱫᱟᱭ ᱮᱸᱜᱟ ᱦᱚᱵᱚᱨ ᱨᱮ, ᱛᱚ ᱩᱱᱤ ᱫᱚ ᱪᱤᱠᱟᱹ ᱞᱮᱱᱟ? ᱦᱟᱨᱟ ᱵᱩᱨᱩ, ᱦᱚᱵᱚᱨ ᱨᱮ ᱟᱹᱫᱤᱥᱟᱹᱧ ᱵᱮᱨᱮᱞ ᱞᱮᱱ᱾ ᱛᱚ ᱡᱮ ᱱᱚᱰᱮ ᱮᱸᱜᱟᱧᱟᱜ ᱦᱚᱵᱚᱨ ᱨᱮ ᱢᱤᱫᱴᱟᱝ ᱜᱤᱫᱽᱨᱟᱹ ᱡᱟᱱᱟᱢ ᱯᱚᱨᱮ ᱡᱟᱦᱟᱸ ᱫᱚ ᱡᱚᱛᱚ ᱫᱤᱱ ᱯᱚᱨᱡᱚᱱᱛᱚ ᱛᱟᱲᱟᱢ ᱵᱟᱭ ᱥᱮᱬᱟᱭᱮᱫᱟ ᱥᱮ ᱱᱚᱰᱮ ᱩᱱᱤ ᱜᱤᱫᱽᱨᱟᱹᱭ ᱟᱹᱫᱤᱥ ᱫᱟ, ᱢᱟᱱᱮ ᱦᱩᱫᱤᱥ ᱥᱮ ᱫᱤᱥᱟᱹᱭᱮᱫᱟᱭ ᱡᱮ ᱵᱮᱨᱮᱞ ᱞᱮᱱᱟᱭ, ᱩᱱ ᱠᱷᱚᱱᱟᱜ ᱜᱮ ᱟᱭᱟᱜ ᱟᱭᱳᱣᱟᱜ ᱦᱚᱵᱚᱨ ᱨᱮ ᱦᱟᱨᱟ ᱵᱩᱨᱩ ᱠᱟᱱᱟᱭ᱾ ᱛᱚ ᱱᱤᱛᱚᱜ ᱫᱚ ᱡᱚᱠᱷᱚᱱ ᱩᱱᱤ ᱛᱟᱲᱟᱢ ᱥᱮ ᱨᱚᱲᱮ ᱦᱟᱨᱟ ᱵᱩᱨᱩᱭᱮᱱᱟ, ᱦᱮᱸ, ᱛᱚ ᱱᱟᱯᱩᱧᱟᱜ ᱡᱟᱸᱜᱟ ᱨᱮ ᱞᱟᱹᱭᱫᱟᱭ, ᱱᱤᱥᱪᱤᱱᱛᱟᱹᱧ ᱦᱟᱨᱟ ᱵᱩᱨᱩᱭᱮᱱ᱾ ᱛᱚ ᱤᱱᱟᱹ ᱯᱚᱨᱮ ᱡᱮ ᱟᱹᱯᱩᱧᱟᱜ ᱟᱣᱛᱟ ᱨᱮ, ᱡᱟᱦᱟᱸ ᱫᱚ ᱢᱮᱱᱫᱚ ᱟᱹᱯᱩᱱᱟᱜ, ᱢᱮᱱᱫᱚ ᱟᱯᱟᱣᱟᱜ ᱥᱮ ᱟᱹᱯᱩᱧᱟᱜ ᱟᱣᱛᱟ ᱨᱮ ᱩᱱᱤ ᱜᱤᱫᱽᱨᱟᱹ ᱫᱚ ᱦᱮᱡ ᱠᱟᱛᱮᱫ ᱥᱮ ᱩᱱᱤᱭᱟᱜ ᱡᱟᱦᱟᱸ ᱫᱟᱭ ᱫᱟᱭᱤᱛᱛᱚ, ᱤᱱᱟᱹ ᱯᱚᱨᱮ ᱫᱚ ᱟᱫᱚ ᱵᱟᱵᱟᱣᱟᱜ ᱛᱟᱨᱮᱱ ᱨᱮ ᱦᱤᱡᱩᱜᱼᱟ᱾ ᱩᱱᱤ ᱜᱤᱫᱽᱨᱟᱹ ᱪᱮᱫ ᱪᱤᱠᱟᱹ ᱦᱚᱪᱚᱭ ᱦᱩᱭᱩᱜᱼᱟ, ᱚᱠᱟ ᱞᱮᱠᱟᱱ ᱠᱟᱹᱢᱤ ᱨᱮ ᱠᱟᱹᱢᱤ ᱦᱚᱪᱚᱭ ᱦᱩᱭᱩᱜᱼᱟ, ᱥᱮ ᱚᱞᱚᱜ ᱯᱟᱲᱦᱟᱣ ᱜᱮᱵᱚᱱ ᱞᱟᱹᱭ ᱠᱮᱫ, ᱚᱞᱚᱜ ᱯᱟᱲᱦᱟᱣ ᱚᱠᱟᱨᱮ ᱵᱷᱚᱨᱛᱤ ᱦᱩᱭᱩᱜᱼᱟ, ᱚᱠᱟ ᱞᱮᱠᱟᱱᱟᱜ ᱥᱟᱛᱟᱢ ᱟᱛᱮᱫ ᱯᱟᱲᱦᱟᱣ ᱦᱚᱪᱚᱭ ᱦᱩᱭᱩᱜᱼᱟ, ᱚᱠᱟᱨᱮ ᱵᱷᱚᱨᱛᱤ ᱦᱩᱭᱩᱜᱼᱟ, ᱪᱮᱫ ᱮ ᱪᱤᱠᱟᱹᱭᱟ ᱵᱷᱚᱵᱤᱥᱥᱚᱛ᱾ ᱛᱚ ᱱᱚᱝᱠᱟᱱᱟᱜ ᱢᱤᱫᱴᱟᱝ ᱚᱱᱟ ᱫᱚ ᱟᱹᱯᱩᱧᱟᱜ ᱛᱟᱨᱮᱱ ᱨᱮ ᱚᱱᱟ ᱨᱮᱱᱟᱜ ᱫᱟᱭᱤᱛᱛᱚ ᱫᱚ ᱦᱤᱡᱩᱜᱼᱟ᱾ ᱵᱟᱢ ᱪᱮᱪᱟᱜᱼᱟ ᱱᱚᱰᱮ ᱫᱚ᱾ ᱤᱱᱟᱹ ᱯᱚᱨᱮ 4 ᱱᱟᱢᱵᱟᱨ ᱛᱷᱟᱨ ᱨᱮ ᱞᱟᱹᱭᱫᱟᱭ, ᱨᱩᱣᱟᱹ ᱢᱟ ᱦᱟᱹᱥᱩ ᱨᱮ ᱧᱤᱫᱟᱹ ᱪᱮᱫ ᱪᱮᱫ ᱪᱚ ᱥᱤᱧ, ᱦᱟᱨᱚᱱ ᱢᱟ ᱥᱟᱥᱮᱛ ᱨᱮ ᱮᱸᱜᱟᱧ ᱫᱚᱭ ᱡᱚᱛᱚᱱ ᱞᱤᱫᱤᱧ᱾ ᱱᱤᱭᱟᱹ ᱯᱚᱨᱮ ᱦᱤᱡᱩᱜ ᱠᱟᱱᱟ ᱨᱩᱣᱟᱹ ᱦᱟᱹᱥᱩ ᱟᱨ ᱡᱚᱠᱷᱚᱱ ᱢᱤᱫᱴᱟᱝ ᱜᱤᱫᱽᱨᱟᱹ ᱨᱩᱣᱟᱹ ᱦᱟᱹᱥᱩ ᱢᱮ ᱟᱡᱟᱨ ᱨᱮ ᱡᱩᱫᱤ ᱯᱟᱲᱟᱜ ᱟᱭ, ᱛᱚ ᱛᱚ ᱩᱱ ᱚᱠᱛᱚ ᱩᱱᱤ ᱜᱤᱫᱽᱨᱟᱹ ᱡᱟᱹᱥᱛᱤ ᱠᱟᱭᱛᱮ ᱟᱭᱳ ᱴᱷᱮᱱ ᱜᱮ ᱥᱮ ᱩᱱᱤ ᱟᱭᱳᱣᱟᱜ ᱜᱮ ᱡᱟᱹᱥᱛᱤ ᱠᱟᱭ ᱫᱚ ᱪᱤᱱᱛᱟᱹ ᱥᱮ ᱫᱩᱠ ᱫᱚ ᱦᱩᱭᱩᱜ ᱛᱟᱭᱟ᱾ ᱛᱚ ᱚᱱᱟ ᱚᱠᱛᱚ ᱨᱮᱫᱚ ᱟᱵᱚᱨᱮᱱ ᱡᱟᱦᱟᱸᱭ ᱜᱟᱛᱮ ᱥᱮ ᱟᱵᱚᱨᱮᱱ ᱡᱟᱦᱟᱸᱭ ᱯᱮᱲᱟ ᱥᱟᱹᱜᱟᱹᱭᱟᱱ, ᱦᱮᱸ, ᱡᱟᱦᱟᱸᱭ ᱜᱮᱠᱚ ᱛᱟᱦᱮᱱ ᱨᱮᱦᱚᱸ, ᱩᱱᱠᱩ ᱫᱚ ᱠᱤᱱᱛᱩ ᱡᱟᱦᱟᱸ ᱫᱚ ᱥᱩᱨ ᱨᱮ ᱥᱟᱨᱟ ᱜᱷᱟᱹᱲᱤᱡ ᱵᱟᱝ ᱠᱚ ᱛᱟᱦᱮᱱᱟ᱾ ᱦᱮᱸ, ᱛᱚ ᱩᱱ ᱚᱠᱛᱚ ᱫᱚ ᱮᱠᱢᱟᱛᱨᱚ ᱟᱭᱳ ᱥᱮ ᱜᱚ ᱥᱮ ᱮᱸᱜᱟ ᱡᱟᱦᱟᱸᱭ ᱠᱟᱱᱟᱭ ᱟᱵᱚᱨᱮᱱ, ᱩᱱᱤᱜᱮ ᱥᱤᱧ ᱧᱤᱫᱟᱹ ᱟᱵᱚ ᱥᱩᱨ ᱨᱮᱫᱚᱭ ᱛᱟᱦᱮᱱᱟ᱾ ᱦᱟᱨᱚᱱ ᱟᱨ ᱩᱱᱤᱭᱟᱜ ᱛᱤᱱᱟᱹᱜ ᱦᱟᱨᱠᱮᱛ ᱥᱟᱥᱮᱛ ᱥᱟᱱᱟᱢᱟᱜ ᱮ ᱥᱟᱦᱟᱣᱟ ᱟᱭᱤᱡ ᱜᱤᱫᱽᱨᱟᱹ ᱥᱮ ᱦᱚᱯᱚᱱ ᱞᱟᱹᱜᱤᱫ ᱛᱮ᱾ ᱦᱮᱸ, ᱚᱱᱟᱛᱮ ᱱᱚᱰᱮ ᱞᱟᱹᱭᱫᱟᱭ, ᱮᱸᱜᱟᱧ ᱫᱚᱭ ᱡᱚᱛᱚᱱ ᱞᱤᱫᱤᱧᱟ᱾ ᱩᱱ ᱚᱠᱛᱚ ᱨᱮᱫᱚ ᱟᱢᱨᱮᱱ ᱡᱟᱦᱟᱸᱭ ᱵᱷᱟᱞᱮ ᱜᱟᱛᱮ, ᱱᱩᱝᱠᱩ ᱫᱚ ᱠᱤᱱᱛᱩ ᱠᱷᱩᱵ ᱮᱠᱴᱟ ᱟᱢᱟᱜ ᱫᱩᱠ ᱨᱮᱫᱚ ᱥᱮ ᱱᱚᱝᱠᱟᱱ ᱚᱠᱛᱚ ᱨᱮᱫᱚ ᱩᱱᱠᱩ ᱫᱚ ᱵᱟᱝᱠᱚ ᱧᱟᱢᱚᱜᱼᱟ᱾ ᱛᱚ ᱱᱚᱰᱮ ᱚᱱᱟ ᱞᱮᱠᱟᱛᱮ ᱞᱟᱹᱭᱫᱟᱭ, ᱮᱸᱜᱟᱧ ᱟᱯᱩᱧᱟᱜ ᱡᱟᱦᱟᱸ ᱡᱚᱛᱚᱱ, ᱛᱚ ᱚᱱᱠᱟ ᱫᱚ ᱥᱟᱵᱚᱱ ᱚᱠᱚᱭ ᱦᱚᱸ ᱵᱟᱝᱠᱚ ᱡᱚᱛᱚᱱ ᱢᱮᱭᱟ᱾ ᱤᱱᱟᱹ ᱯᱚᱨᱮ ᱡᱟᱦᱟᱸ ᱱᱚᱰᱮ 5 ᱱᱟᱢᱵᱟᱨ ᱛᱷᱟᱨ ᱡᱟᱦᱟᱸ ᱢᱮᱱᱟᱜ ᱟᱠᱟᱫᱟ, ᱫᱟᱬᱟ ᱡᱚᱝ ᱫᱟᱱ ᱫᱷᱟᱨᱮ, ᱠᱟᱹᱢᱤ ᱢᱟ ᱵᱤᱨᱤ ᱛᱤᱧ ᱨᱮ, ᱰᱟᱱᱴᱟᱣᱟ ᱫᱩᱞᱟᱹᱲ ᱛᱮ, ᱟᱯᱩᱧ ᱫᱚᱭ ᱠᱷᱮᱭᱟᱥ ᱞᱤᱫᱤᱧ᱾ ᱱᱚᱣᱟ ᱦᱚᱸ ᱢᱤᱫᱴᱟᱝ ᱤᱢᱯᱚᱨᱴᱮᱱᱴ ᱢᱤᱫᱴᱟᱝ ᱛᱷᱟᱨ ᱠᱟᱱᱟ᱾ ᱟᱵᱚ ᱡᱩᱫᱤ ᱵᱚᱱ ᱧᱮᱞᱟ, ᱱᱟᱦᱟᱜ ᱚᱠᱛᱚ ᱨᱮᱱ ᱡᱟᱦᱟᱸᱭ ᱜᱤᱫᱽᱨᱟᱹ ᱠᱚ, ᱥᱮ ᱱᱟᱦᱟᱜ ᱚᱠᱛᱚ ᱨᱮᱱ ᱡᱟᱦᱟᱸ ᱯᱚᱝ ᱯᱚᱝᱲᱟ ᱠᱚ ᱟᱵᱚᱣᱟᱜ ᱥᱚᱢᱟᱡᱽ ᱨᱮᱱ, ᱥᱮ ᱮᱴᱟᱜ ᱥᱚᱢᱟᱡᱽ ᱨᱮᱱ ᱡᱩᱫᱤ ᱜᱤᱫᱽᱨᱟᱹ ᱠᱚᱵᱚᱱ ᱧᱮᱞ ᱠᱚᱣᱟ, ᱱᱚᱰᱮ ᱞᱟᱹᱭᱫᱟᱭ, ᱫᱟᱬᱟ ᱡᱚᱝ ᱫᱟᱱ ᱫᱷᱟᱨᱮ, ᱠᱟᱹᱢᱤ ᱢᱟ ᱵᱤᱨᱤᱫ ᱛᱤᱧ ᱨᱮ, ᱰᱟᱱᱴᱟᱣᱟ ᱫᱩᱞᱟᱹᱲ ᱛᱮ, ᱟᱯᱩᱧ ᱫᱚᱭ ᱠᱷᱮᱭᱟᱥ ᱞᱤᱫᱤᱧ᱾ ᱱᱚᱰᱮ ᱫᱚ ᱠᱤᱱᱛᱩ ᱟᱯᱩᱧᱟᱜ ᱢᱮᱱᱫᱚ ᱟᱯᱟᱣᱟᱜ ᱥᱮ ᱵᱟᱵᱟᱣᱟᱜ ᱡᱟᱦᱟᱸ ᱫᱟᱭᱤᱛᱛᱚ, ᱟᱹᱰᱤ ᱜᱟᱹᱦᱤᱨᱟᱱᱟᱜᱼᱟ᱾ ᱢᱮᱱᱫᱚ ᱢᱤᱫᱴᱟᱝ ᱜᱤᱫᱽᱨᱟᱹ ᱦᱟᱨᱟ ᱵᱩᱨᱩ ᱞᱮᱱᱠᱷᱟᱱ, ᱡᱩᱣᱟᱹᱱ ᱞᱮᱱᱠᱷᱟᱱ, ᱩᱱᱤ ᱜᱤᱫᱽᱨᱟᱹ ᱡᱟᱦᱟᱸ ᱨᱮᱜᱮ ᱟᱭᱟᱜ ᱢᱚᱱᱮ ᱥᱮ ᱟᱡ ᱨᱮᱱ ᱜᱟᱛᱮ ᱠᱚ ᱪᱟᱞᱟᱜ ᱟᱠᱚ, ᱥᱮ ᱟᱡ ᱨᱮᱱ ᱜᱟᱛᱮ ᱠᱚ ᱚᱠᱟ ᱞᱮᱠᱟ ᱠᱚ ᱠᱟᱹᱢᱤ ᱠᱟᱱᱟ, ᱟᱡ ᱦᱚᱸ ᱠᱤᱱᱛᱩ ᱚᱱᱠᱟᱱᱟᱜ ᱠᱟᱹᱢᱤ ᱨᱮ ᱡᱚᱦᱚᱲ ᱥᱮ ᱩᱱᱠᱩ ᱥᱟᱶᱛᱮ ᱪᱟᱞᱟᱜ ᱥᱟᱱᱟᱭᱮᱭᱟ᱾ ᱠᱤᱱᱛᱩ ᱱᱚᱣᱟ ᱨᱮᱱᱟᱜ ᱠᱷᱮᱭᱟᱞ ᱫᱚᱦᱚ ᱫᱚ ᱠᱤᱱᱛᱩ ᱟᱯᱩᱧᱟᱜ ᱠᱟᱱᱟ, ᱡᱮ ᱚᱠᱟ ᱞᱮᱠᱟᱱᱟᱜ ᱠᱟᱹᱢᱤᱨᱮ ᱤᱧᱤᱡ ᱜᱤᱫᱽᱨᱟᱹ, ᱦᱮᱸ, ᱤᱧᱤᱡ ᱦᱚᱯᱚᱱ ᱥᱮ ᱦᱚᱯᱚᱱ ᱮᱨᱟ ᱡᱟᱦᱟᱱᱟᱜ ᱠᱟᱹᱢᱤ ᱨᱮᱠᱤᱱ ᱟᱬᱜᱚᱱ ᱠᱟᱱᱟᱭ, ᱚᱱᱟᱴᱟᱜ ᱵᱷᱟᱞᱮᱭᱟ ᱥᱮ ᱵᱟᱝ ᱵᱷᱟᱞᱮᱭᱟ, ᱚᱱᱟ ᱨᱮᱱᱟᱜ ᱠᱳᱞ ᱨᱮᱱᱟᱜ ᱫᱟᱭᱤᱛᱛᱚ ᱫᱚ ᱤᱧᱟᱹᱜ ᱠᱟᱱᱟ, ᱥᱮᱱ ᱦᱚᱪᱚᱣᱟᱹᱧ ᱥᱮ ᱵᱟᱹᱧ ᱥᱮᱱ ᱦᱚᱪᱚᱣᱟᱭᱟ᱾ ᱟᱨ ᱡᱟᱦᱟᱸᱭ ᱡᱩᱫᱤ ᱚᱱᱟ ᱮᱸᱜᱟᱧᱟᱜ ᱥᱮ ᱟᱯᱩᱧᱟᱜ ᱚᱱᱟ ᱵᱟᱨᱚᱱ ᱠᱟᱛᱷᱟ ᱡᱩᱫᱤ ᱵᱟᱝ ᱟᱸᱡᱚᱢᱟ, ᱮᱸᱰᱮᱠᱷᱟᱱ ᱩᱱᱤ ᱜᱤᱫᱽᱨᱟᱹ ᱫᱚ ᱟᱭᱟᱜ ᱡᱟᱦᱟᱸ ᱵᱟᱹᱲᱤᱡ ᱰᱟᱦᱟᱨ ᱠᱟᱱᱟ, ᱚᱱᱟ ᱫᱚ ᱠᱤᱱᱛᱩ ᱩᱱᱤ ᱜᱤᱫᱽᱨᱟᱹ ᱫᱚ ᱵᱟᱹᱲᱤᱡᱚᱜ ᱛᱮᱜᱮ ᱮᱵᱚᱝ ᱚᱱᱠᱟᱱᱟᱜ ᱡᱟᱦᱟᱸ ᱵᱟᱹᱲᱤᱡ ᱠᱟᱹᱢᱤ ᱠᱚᱨᱟᱣᱟᱭ, ᱡᱟᱦᱟᱸ ᱫᱚ, ᱡᱟᱦᱟᱸ ᱠᱟᱹᱢᱤ ᱠᱷᱟᱹᱛᱤᱨ ᱛᱮ ᱛᱟᱭᱚᱢ ᱫᱟᱨᱟᱢ ᱟᱡ ᱨᱮᱱ ᱟᱭᱳᱼᱵᱟᱵᱟ ᱴᱷᱮᱱ ᱚᱱᱟ ᱵᱟᱭ ᱥᱚᱫᱚᱨ ᱫᱟᱲᱮᱭᱟᱜᱼᱟ, ᱚᱱᱟ ᱨᱮᱱᱟᱜ ᱫᱩᱠ ᱠᱟᱛᱷᱟ ᱵᱟᱭ ᱞᱟᱹᱭ ᱫᱟᱲᱮᱭᱟᱜᱼᱟ᱾ ᱛᱚ ᱱᱚᱰᱮ ᱱᱚᱜᱼᱚᱭ ᱡᱮ ᱞᱟᱹᱭ ᱠᱷᱮᱭᱟᱥ ᱞᱤᱫᱤᱧ, ᱢᱮᱱᱫᱚ ᱠᱷᱮᱭᱟᱞ ᱫᱚᱦᱚ ᱥᱮ ᱚᱱᱠᱟᱱᱟᱜ ᱵᱟᱹᱲᱤᱡ ᱠᱟᱹᱢᱤ ᱠᱷᱚᱱ ᱥᱟᱦᱟ ᱨᱮ ᱫᱚᱦᱚ ᱫᱚ ᱟᱵᱚᱨᱮᱱ ᱮᱸᱜᱟ ᱟᱯᱟ ᱫᱚ ᱥᱟᱨᱟ ᱜᱷᱟᱹᱲᱤᱡ ᱜᱮ ᱥᱮ ᱥᱟᱨᱟ ᱡᱤᱵᱚᱱ ᱜᱮ ᱛᱤᱱ ᱜᱷᱤᱱ ᱟᱵᱚ ᱠᱚ ᱛᱟᱞᱟ ᱨᱮᱠᱤᱱ ᱛᱟᱦᱮᱱᱟ, ᱟᱵᱚᱣᱟᱜ ᱥᱟᱱᱟᱢ ᱠᱟᱹᱢᱤ ᱨᱮᱜᱮ ᱩᱱᱠᱤᱱ ᱫᱚ ᱵᱷᱟᱞᱮᱭᱟᱜ ᱠᱤᱱ ᱪᱟᱹᱭᱟ᱾ ᱠᱤᱱᱛᱩ ᱱᱟᱦᱟᱜ ᱚᱠᱛᱚ ᱨᱮᱱ ᱡᱟᱦᱟᱸ ᱜᱤᱫᱽᱨᱟᱹ ᱠᱚ ᱥᱮ ᱯᱚᱝ ᱯᱚᱝᱲᱟ ᱠᱚ ᱡᱮ ᱟᱭᱳᱼᱵᱟᱵᱟᱣᱟᱜ ᱠᱟᱛᱷᱟ ᱨᱮ ᱚᱵᱟᱫᱽᱫᱷᱚᱜ ᱠᱟᱱᱟ ᱠᱚ, ᱟᱭᱳᱼᱵᱟᱵᱟᱣᱟᱜ ᱢᱟᱱᱟᱣ ᱵᱟᱨᱚᱱ ᱠᱟᱛᱷᱟ ᱵᱟᱝ ᱠᱚ ᱟᱸᱡᱚᱢᱮᱫ ᱠᱷᱟᱹᱛᱤᱨ ᱛᱮᱜᱮ ᱱᱚᱝᱠᱟ ᱜᱮ, ᱱᱚᱣᱟ ᱦᱚᱛᱮᱡ ᱛᱮᱜᱮ ᱱᱚᱣᱟ ᱫᱤᱥᱚᱢ ᱨᱮᱱᱟᱜ ᱦᱟᱞᱚᱛ ᱫᱚ ᱚᱱᱠᱟ ᱵᱟᱹᱲᱤᱡ ᱜᱷᱚᱴᱚᱱᱟ ᱛᱮ ᱪᱤᱠᱟᱹᱜ ᱠᱟᱱᱟ, ᱯᱮᱨᱮᱡ ᱪᱟᱞᱟᱜ ᱠᱟᱱᱟ᱾ ᱢᱮᱱᱫᱚ ᱱᱚᱜᱼᱚᱭ ᱡᱟᱦᱟᱸ ᱠᱚᱵᱚᱱ ᱧᱮᱞ ᱧᱟᱢᱮᱫ ᱠᱟᱱᱟ ᱱᱟᱦᱟᱜ ᱯᱚᱨᱤᱥᱛᱷᱤᱛᱤ, ᱦᱮᱸ, ᱟᱵᱚ ᱯᱚᱱᱚᱛ ᱨᱮᱱᱟᱜ ᱥᱮ ᱟᱵᱚ ᱫᱤᱥᱚᱢ ᱨᱮᱱᱟᱜ ᱥᱮ ᱯᱩᱨᱟᱹ ᱡᱮᱜᱮᱛ ᱨᱮᱱᱟᱜ ᱱᱚᱜᱼᱚᱭ ᱡᱮᱢᱚᱱ ᱨᱮᱯ, ᱫᱷᱚᱨᱥᱚᱱ, ᱠᱷᱩᱱᱳ ᱠᱷᱩᱱᱤ, ᱱᱚᱜᱼᱚᱭ ᱡᱮ ᱩᱱᱟᱹᱜ ᱞᱮᱠᱟᱱᱟᱜ ᱠᱨᱟᱭᱤᱢ ᱦᱩᱭᱩᱜ ᱠᱟᱱᱟ, ᱦᱮᱸ, ᱛᱚ ᱱᱚᱣᱟ ᱨᱮᱱᱟᱜ ᱫᱟᱭ ᱫᱟᱭᱤᱛᱛᱚ ᱫᱚ ᱚᱠᱚᱭᱟᱜ ᱠᱟᱱᱟ? ᱡᱟᱦᱟᱸᱭᱮ ᱠᱨᱟᱭᱤᱢ ᱦᱚᱪᱚᱜ ᱠᱟᱱᱟ, ᱡᱟᱦᱟᱸᱭᱮ ᱱᱟᱦᱟᱪᱟᱨ ᱦᱚᱪᱚᱜ ᱠᱟᱱᱟ, ᱦᱮᱸ, ᱚᱱᱟ ᱛᱚ ᱢᱤᱫ ᱫᱤᱱ ᱛᱮᱫᱚ ᱵᱟᱝ ᱦᱩᱭᱩᱜ ᱠᱟᱱᱟ᱾ ᱱᱚᱜᱼᱚᱭ ᱡᱮ ᱟᱭᱳᱼᱵᱟᱵᱟᱣᱟᱜ ᱡᱟᱦᱟᱸ ᱢᱟᱱᱟᱣ ᱵᱟᱨᱚᱱ ᱠᱟᱛᱷᱟ ᱠᱚ ᱵᱟᱝ ᱟᱸᱡᱚᱢ ᱠᱷᱟᱹᱛᱤᱨ, ᱛᱚ ᱱᱮᱛᱟᱨ ᱠᱚ ᱜᱤᱫᱽᱨᱟᱹ ᱠᱚ ᱟᱠᱚ ᱟᱹᱰᱤ ᱥᱢᱟᱨᱴ ᱥᱮ ᱢᱟᱦᱟᱱ, ᱡᱟᱦᱟᱸ ᱫᱚ ᱟᱹᱰᱤ ᱪᱟᱞᱟᱠ ᱥᱮ ᱟᱹᱰᱤ ᱵᱩᱫᱽᱫᱷᱤᱭᱟᱱ, ᱦᱮᱸ᱾ ᱛᱚ ᱱᱚᱝᱠᱟᱱᱟᱜ ᱟᱠᱚᱣᱟᱜ ᱡᱟᱦᱟᱸ ᱳᱵᱷᱟᱨ ᱠᱚᱱᱯᱷᱤᱰᱮᱱᱥ ᱛᱟᱞᱟ ᱛᱮᱜᱮ ᱟᱠᱚᱣᱟᱜ ᱫᱩᱠ ᱥᱮ ᱟᱠᱚᱣᱟᱜ ᱦᱟᱨᱠᱮᱛ ᱥᱟᱥᱮᱛ ᱫᱚᱠᱚ ᱚᱨ ᱟᱹᱜᱩ ᱡᱚᱱᱚᱜ ᱠᱟᱱᱟ᱾ ᱦᱮᱸ, ᱛᱚ ᱱᱚᱣᱟ ᱨᱮᱱᱟᱜ ᱱᱚᱜᱼᱚᱭ ᱡᱟᱦᱟᱸ 5 ᱱᱟᱢᱵᱟᱨ ᱛᱷᱟᱨ ᱫᱚ ᱟᱹᱰᱤ ᱤᱢᱯᱚᱨᱴᱮᱱᱴ ᱠᱟᱱᱟ᱾ ᱦᱮᱸ, ᱛᱚ ᱚᱱᱟ ᱠᱚᱦᱚᱸ ᱠᱤᱱᱛᱩ ᱟᱭᱳᱼᱵᱟᱵᱟ ᱠᱚ ᱡᱟᱦᱟᱸ ᱫᱟᱭᱤᱛᱛᱚ, ᱩᱱᱠᱩ ᱫᱚ ᱟᱠᱚᱣᱟᱜ ᱫᱟᱭᱤᱛᱛᱚ ᱠᱚ ᱯᱟᱞᱚᱱᱟ᱾ ᱯᱟᱞᱚᱱ ᱨᱮᱦᱚᱸ ᱠᱚ ᱡᱟᱦᱟᱸ ᱜᱤᱫᱽᱨᱟᱹ ᱵᱟᱝ ᱠᱚ ᱟᱸᱡᱚᱢᱟ, ᱩᱱᱠᱩ ᱜᱤᱫᱽᱨᱟᱹ ᱛᱟᱭᱚᱢ ᱯᱚᱨᱚᱵᱚᱨᱛᱤ ᱠᱷᱮᱛᱨᱮ ᱨᱮ ᱟᱠᱚᱣᱟᱜ ᱫᱚ ᱱᱚᱝᱠᱟᱱᱟᱜ ᱚᱵᱚᱥᱛᱷᱟ ᱦᱩᱭᱩᱜ ᱠᱟᱱ ᱛᱟᱠᱚᱣᱟ᱾ ᱱᱚᱰᱮ ᱟᱨᱚᱭ ᱞᱟᱹᱭᱫᱟ, ᱦᱟᱭ ᱨᱮ ᱱᱟ ᱱᱮᱸᱜᱟᱧ ᱨᱤᱱ, ᱦᱟᱭ ᱨᱮ ᱱᱟ ᱱᱟᱯᱩᱧ ᱨᱤᱱ, ᱪᱤᱠᱟᱹᱛᱤᱧ ᱦᱟᱞᱟᱭᱟ, ᱪᱤᱠᱟᱹᱛᱤᱧ ᱠᱩᱥᱤ ᱱᱚᱪᱚ ᱠᱤᱱ᱾ ᱛᱚ ᱱᱚᱰᱮ ᱡᱟᱦᱟᱸ ᱱᱚᱰᱮ ᱚᱱᱚᱬᱦᱤᱭᱟᱹ ᱡᱟᱦᱟᱸᱭ ᱜᱤᱫᱽᱨᱟᱹᱣᱟᱜ ᱥᱮ ᱡᱟᱦᱟᱸᱭᱟᱜ ᱠᱟᱛᱷᱟ ᱱᱚᱰᱮ ᱢᱮᱱ ᱦᱚᱪᱚᱭᱮᱫᱟᱭ, ᱱᱚᱣᱟᱴᱟᱜ ᱛᱷᱟᱨ ᱛᱟᱞᱟᱛᱮ ᱢᱟᱱᱮ ᱵᱟᱲᱟᱭ ᱧᱟᱢᱚᱜ ᱠᱟᱱᱟ ᱡᱮ ᱩᱱᱤ ᱜᱤᱫᱽᱨᱟᱹ ᱫᱚ ᱟᱭᱳᱼᱵᱟᱵᱟ ᱫᱤᱥ ᱦᱩᱫᱤᱥ ᱥᱮ ᱟᱹᱠᱤᱞ ᱜᱮᱭᱟᱱ ᱛᱮᱭ ᱪᱮᱸᱜᱷᱟᱣ ᱠᱟᱱᱟ᱾ ᱟᱡ ᱨᱮᱱ ᱮᱸᱜᱟᱧ ᱟᱹᱯᱩᱧ ᱱᱚᱝᱠᱟᱱᱟᱜ ᱡᱟᱦᱟᱸ ᱫᱚ ᱥᱚᱢᱟᱡᱽ ᱨᱮᱱᱟᱜ ᱟᱪᱟᱨ ᱵᱮᱵᱚᱦᱟᱨ ᱠᱤᱱ ᱥᱮᱬᱟ ᱠᱟᱣᱫᱮᱭᱟ᱾ ᱚᱱᱟ ᱞᱮᱠᱟᱛᱮ ᱩᱱᱤ ᱱᱚᱣᱟ ᱠᱟᱛᱷᱟ ᱢᱮᱱ ᱫᱟᱲᱮᱭᱟᱜ ᱠᱟᱱᱟ, ᱦᱟᱭ ᱨᱮ ᱱᱟ ᱱᱮᱸᱜᱟᱧ ᱨᱤᱱ, ᱦᱟᱭ ᱨᱮ ᱱᱟ ᱱᱟᱯᱩᱧ ᱨᱮᱱ, ᱪᱤᱠᱟᱹᱛᱤᱧ ᱦᱟᱞᱟᱭ, ᱪᱤᱠᱟᱹᱛᱤᱧ ᱠᱩᱥᱤ ᱦᱚᱪᱚ ᱠᱤᱱ᱾ ᱛᱚ ᱟᱵᱚ ᱢᱟᱱᱮ ᱟᱹᱰᱤ, ᱢᱟᱱᱮ ᱡᱟᱹᱥᱛᱤ ᱠᱟᱭ ᱜᱮ ᱟᱵᱚᱨᱮᱱ ᱟᱭᱳᱼᱵᱟᱵᱟ ᱪᱮᱫ ᱠᱚ ᱠᱷᱚᱡᱟ ᱟᱵᱚ ᱴᱷᱮᱱ ᱠᱷᱚᱱ, ᱚᱱᱟᱜᱮ ᱟᱵᱚ ᱵᱟᱵᱚᱱ ᱵᱟᱰᱟᱭᱟ ᱥᱮ ᱵᱟᱰᱟᱭ ᱨᱮᱱᱟᱜ ᱵᱟᱝᱵᱚᱱ ᱨᱤᱠᱟᱹ ᱟᱠᱟᱫᱟ᱾ ᱟᱵᱚ ᱴᱷᱮᱱ ᱠᱷᱚᱱ ᱟᱵᱚᱨᱮᱱ ᱟᱭᱳᱼᱵᱟᱵᱟ ᱪᱮᱫ ᱠᱚ ᱠᱷᱚᱡᱟ, ᱦᱮᱸ? ᱛᱚ ᱡᱩᱫᱤ ᱟᱵᱚᱨᱮᱱ ᱟᱭᱳᱼᱵᱟᱵᱟ ᱟᱵᱚ ᱴᱷᱮᱱ ᱠᱷᱚᱱ ᱡᱟᱦᱟᱱᱟᱜ ᱠᱚ ᱠᱷᱚᱡᱟ, ᱡᱩᱫᱤ ᱚᱱᱟ ᱞᱮᱠᱟᱛᱮ ᱵᱟᱝᱵᱚᱱ ᱠᱚᱨᱟᱣ ᱫᱟᱲᱮᱭᱟᱜ ᱨᱮᱦᱚᱸ, ᱚᱱᱟ ᱨᱮᱱᱟᱜ ᱠᱚᱥᱴᱚ ᱫᱚ ᱠᱤᱱᱛᱩ ᱟᱭᱳᱼᱵᱟᱵᱟ ᱠᱤᱱ ᱥᱟᱦᱟᱣ ᱫᱟᱲᱮᱭᱟᱜᱼᱟ᱾ ᱡᱩᱫᱤ ᱩᱱᱠᱤᱱᱟᱜ ᱠᱟᱛᱷᱟ, ᱟᱭᱳᱼᱵᱟᱵᱟ ᱛᱟᱹᱠᱤᱱᱟᱜ ᱠᱟᱛᱷᱟ ᱡᱩᱫᱤ ᱟᱵᱚ ᱜᱤᱫᱽᱨᱟᱹ ᱠᱚ ᱵᱟᱝᱵᱚᱱ ᱟᱸᱡᱚᱢᱟ, ᱛᱟᱦᱚᱞᱮ ᱚᱱᱟ ᱛᱮᱦᱚᱸ ᱟᱹᱰᱤ ᱠᱚᱥᱴᱚ ᱠᱤᱱ ᱟᱹᱭᱠᱟᱹᱣᱟ ᱟᱭᱳᱼᱵᱟᱵᱟ᱾ ᱱᱚᱰᱮ ᱫᱚ ᱪᱮᱫ ᱞᱟᱹᱭᱫᱟᱭ, ᱪᱤᱠᱟᱹᱛᱮᱭ ᱦᱟᱞᱟᱭᱟ? ᱛᱚ ᱟᱵᱚ ᱟᱭᱳᱼᱵᱟᱵᱟ ᱛᱟᱹᱠᱤᱱᱟᱜ ᱡᱟᱦᱟᱸ ᱫᱩᱠ ᱦᱟᱨᱠᱮᱛ ᱠᱚᱥᱴᱚ ᱠᱟᱛᱮ ᱟᱵᱚ ᱠᱚ ᱦᱟᱨᱟᱭᱮᱫ ᱵᱚᱱᱟ ᱠᱚ, ᱛᱚ ᱩᱱᱠᱩ ᱵᱟ ᱩᱱᱠᱤᱱ ᱟᱭᱳᱼᱵᱟᱵᱟ ᱛᱟᱹᱠᱤᱱ ᱟᱵᱚ ᱴᱷᱮᱱ ᱠᱷᱚᱱᱟᱜ ᱠᱷᱩᱵ ᱮᱠᱴᱟ ᱟᱹᱰᱤ ᱢᱟᱨᱟᱝ ᱟᱜ ᱫᱚ ᱵᱟᱝᱠᱤᱱ ᱠᱷᱚᱡᱚᱜᱼᱟ, ᱡᱟᱦᱟᱸ ᱫᱚ ᱟᱡ ᱜᱤᱫᱽᱨᱟᱹ ᱥᱮ ᱟᱹᱠᱤᱱ ᱨᱮᱱ ᱜᱤᱫᱽᱨᱟᱹ ᱴᱷᱮᱱ ᱟᱹᱰᱤ ᱠᱚᱥᱴᱚ ᱟᱱᱟᱜ ᱦᱩᱭᱩᱜ ᱢᱟ, ᱥᱮ ᱟᱹᱰᱤ ᱡᱟᱦᱟᱸ ᱠᱤᱱ ᱮᱢ ᱫᱟᱲᱮᱭᱟᱜᱼᱟ, ᱚᱱᱟ ᱠᱚᱜᱮ ᱠᱤᱱ ᱠᱷᱚᱡᱚᱜᱼᱟ ᱟᱵᱚᱨᱮᱱ ᱟᱭᱳᱼᱵᱟᱵᱟ ᱫᱚ ᱟᱵᱚ ᱴᱷᱮᱱ᱾ ᱦᱮᱸ, ᱛᱚ ᱟᱭᱳᱼᱵᱟᱵᱟ ᱦᱚᱸᱠᱤᱱ ᱵᱩᱡᱽ ᱫᱟᱲᱮᱭᱟᱜᱼᱟ ᱡᱮ ᱟᱹᱞᱤᱧᱤᱡ ᱜᱤᱫᱽᱨᱟᱹ ᱴᱷᱮᱱ ᱱᱚᱣᱟ ᱞᱤᱧ ᱠᱷᱚᱭ ᱞᱮᱠᱷᱟᱱ ᱟᱹᱞᱤᱧᱟᱜ ᱟᱥᱮ ᱯᱩᱨᱚᱱ ᱫᱟᱲᱮᱭᱟᱜᱼᱟ᱾ ᱛᱚ ᱚᱱᱠᱟᱱᱟᱜ ᱜᱮᱠᱤᱱ ᱠᱷᱚᱡᱚᱜᱼᱟ ᱥᱮᱠᱤᱱ ᱟᱥᱚᱜᱼᱟ᱾ ᱟᱨ ᱵᱟᱝᱠᱷᱟᱱ ᱟᱹᱠᱤᱱ ᱜᱤᱫᱽᱨᱟᱹ ᱚᱠᱟ ᱞᱮᱠᱟ ᱠᱤᱱ ᱦᱟᱨᱟ ᱵᱩᱨᱩ ᱟᱠᱟᱫᱮᱭᱟ ᱚᱠᱟ ᱞᱮᱠᱟᱱ, ᱛᱚ ᱚᱱᱠᱟ ᱞᱮᱠᱟᱱᱟᱜ ᱟᱹᱠᱤᱱ ᱠᱩᱲᱟᱹᱭ ᱦᱚᱸᱠᱤᱱ, ᱠᱩᱲᱟᱹᱭ ᱞᱮᱠᱟᱛᱮ ᱟᱡ ᱜᱤᱫᱽᱨᱟᱹ ᱴᱷᱮᱱ ᱠᱷᱚᱱ ᱠᱤᱱ ᱟᱥ ᱫᱟᱲᱮᱭᱟᱜᱼᱟ᱾ ᱛᱚ ᱱᱚᱣᱟ ᱜᱮ ᱦᱩᱭᱩᱜ ᱠᱟᱱᱟ ᱟᱥᱚᱞ ᱠᱩᱠᱢᱩ ᱫᱚ ᱟᱭᱳᱼᱵᱟᱵᱟ ᱛᱟᱹᱠᱤᱱᱟᱜ᱾ ᱦᱮᱸ, ᱡᱮ ᱜᱤᱫᱽᱨᱟᱹ ᱚᱠᱟ ᱞᱮᱠᱟᱞᱤᱧ ᱥᱮᱬᱟ ᱦᱚᱪᱚ ᱟᱠᱟᱫᱮᱭᱟ, ᱡᱮ ᱚᱱᱟ ᱞᱮᱠᱟᱛᱮ ᱡᱩᱫᱤ ᱥᱮᱬᱟ ᱠᱟᱛᱮᱫ ᱟᱹᱞᱤᱧ ᱡᱟᱦᱟᱱᱟᱜ ᱜᱮ ᱮᱢ ᱫᱟᱲᱮ ᱮᱢᱟᱞᱤᱧᱟᱭ, ᱚᱱᱟ ᱛᱮᱜᱮ ᱟᱹᱞᱤᱧ ᱫᱚ ᱠᱩᱥᱤ ᱞᱤᱧ ᱛᱟᱦᱮᱱᱟ᱾ ᱦᱮᱸ, ᱟᱨ ᱟᱭᱳᱼᱵᱟᱵᱟ ᱛᱟᱹᱠᱤᱱ ᱫᱚ ᱟᱵᱚ ᱴᱷᱮᱱ ᱠᱷᱚᱱᱟᱜ ᱡᱟᱹᱥᱛᱤ ᱠᱤᱪᱷᱩ ᱪᱮᱫ ᱦᱚᱸ ᱵᱟᱹᱠᱤᱱ ᱠᱷᱚᱡᱚᱜᱼᱟ᱾ ᱩᱱᱠᱤᱱ ᱥᱚᱵ ᱥᱚᱢᱚᱭ ᱠᱷᱚᱡᱚᱜ ᱟᱹᱠᱤᱱ ᱜᱤᱫᱽᱨᱟᱹ ᱠᱚ ᱥᱟᱶᱛᱮ ᱛᱟᱦᱮᱱ, ᱜᱤᱫᱽᱨᱟᱹ ᱠᱚᱣᱟᱜ ᱥᱩᱠ ᱨᱮ ᱫᱩᱠ ᱨᱮ ᱩᱱᱠᱩ ᱥᱟᱶᱛᱮ ᱛᱟᱦᱮᱱ᱾ ᱡᱟᱹᱥᱛᱤ ᱠᱟᱭᱛᱮ ᱟᱵᱚ ᱡᱚᱛᱚ ᱵᱚᱱ ᱦᱟᱨᱟ ᱵᱩᱨᱩᱜᱼᱟ, ᱟᱵᱚ ᱥᱚᱝᱥᱟᱨ ᱜᱷᱟᱨᱚᱸᱡᱽ ᱠᱚ ᱛᱚᱞ ᱟᱵᱚᱱᱟ, ᱩᱱ ᱠᱷᱚᱱ ᱜᱮ ᱟᱭᱳᱼᱵᱟᱵᱟ ᱛᱟᱹᱠᱤᱱ ᱪᱮᱛᱟᱱ ᱨᱮ ᱫᱟᱭᱟ ᱫᱩᱞᱟᱹᱲ ᱥᱮ ᱡᱟᱦᱟᱸ ᱫᱚ ᱱᱚᱜᱼᱚᱭ ᱡᱚᱜᱟᱣ ᱡᱚᱛᱚᱱ ᱨᱮᱱᱟᱜ ᱵᱮᱯᱟᱨ, ᱚᱱᱟ ᱠᱤᱱᱛᱩ ᱵᱟᱹᱭ ᱵᱟᱹᱭᱛᱮ ᱠᱚᱢ ᱪᱟᱞᱟᱜ ᱛᱟᱵᱚᱱᱟ᱾ ᱠᱤᱱᱛᱩ ᱟᱵᱚ ᱩᱱ ᱫᱚ ᱩᱱᱠᱤᱱ ᱟᱭᱳᱼᱵᱟᱵᱟ ᱛᱟᱹᱠᱤᱱ ᱫᱚᱵᱚᱱ ᱪᱤᱠᱟᱹᱭᱮᱫ ᱠᱟᱱᱟ? ᱦᱤᱲᱤᱧ ᱤᱫᱤᱭᱮᱫ ᱠᱤᱱᱟ ᱵᱚᱱ᱾ ᱦᱮᱸ, ᱡᱮ ᱚᱸᱰᱮ ᱟᱵᱚ ᱡᱟᱦᱟᱸ ᱠᱚ ᱦᱟᱨᱟ ᱵᱩᱨᱩ ᱠᱮᱫ ᱵᱚᱱᱟ, ᱦᱟᱨᱟ ᱵᱩᱨᱩ ᱟᱠᱟᱫ ᱵᱚᱱᱟ ᱠᱚ, ᱥᱮ ᱩᱱᱠᱤᱱᱟᱜ ᱡᱟᱦᱟᱸ ᱠᱩᱥᱤ ᱦᱚᱪᱚ ᱨᱮᱱᱟᱜ ᱠᱟᱛᱷᱟ, ᱥᱮ ᱢᱩᱪᱟᱹᱫ ᱚᱠᱛᱚ ᱨᱮ ᱩᱱᱠᱤᱱ ᱦᱚᱸ ᱡᱚᱜᱟᱣ ᱡᱚᱛᱚᱱ ᱠᱟᱛᱮᱫ ᱟᱹᱠᱤᱱᱟᱜ ᱢᱩᱪᱟᱹᱫ ᱡᱤᱭᱚᱱ ᱫᱷᱟᱹᱨᱤᱡ ᱚᱱᱟ ᱜᱮᱠᱚ ᱠᱷᱚᱡᱚᱜᱼᱟ᱾ ᱟᱨ ᱩᱱᱠᱤᱱᱟᱜ ᱡᱟᱦᱟᱸ ᱮᱱᱮᱢ ᱟᱵᱚ ᱦᱟᱨᱟ ᱵᱩᱨᱩ ᱨᱮ, ᱚᱱᱟ ᱮᱱᱮᱢ ᱫᱚ ᱚᱠᱚᱭ ᱦᱚᱸ ᱵᱟᱵᱚᱱ ᱪᱤᱠᱟᱹ ᱫᱟᱲᱮᱭᱟᱜᱼᱟ᱾ ᱡᱟᱦᱟᱱᱟᱜ ᱛᱮᱵᱚᱱ ᱥᱳᱫᱷ ᱨᱮᱱᱟᱜ ᱡᱩᱫᱤ ᱵᱚᱱ ᱨᱤᱠᱟᱹᱭᱟ, ᱚᱱᱟ ᱫᱚ ᱚᱱᱠᱟᱱᱟᱜ ᱫᱟᱲᱮ ᱵᱟᱹᱱᱩᱜ ᱟᱠᱟᱫᱟ ᱟᱵᱚ ᱩᱱᱤᱭᱟᱜ ᱥᱮ ᱟᱭᱳᱼᱵᱟᱵᱟ ᱛᱟᱹᱠᱤᱱᱟᱜ ᱡᱟᱦᱟᱸ ᱠᱩᱲᱟᱹᱭ, ᱚᱱᱟ ᱫᱚ ᱥᱳᱫᱷ ᱫᱚ ᱟᱸᱡᱷᱟᱴ ᱜᱮᱭᱟ, ᱡᱟᱦᱟᱸ ᱫᱚ ᱵᱟᱝ ᱞᱮᱠᱟᱱᱟᱜ ᱜᱮ, ᱥᱳᱫᱷ ᱵᱟᱝ ᱜᱟᱱ ᱞᱮᱠᱟᱱᱟᱜ ᱜᱮ᱾ ᱦᱮᱸ, ᱛᱚ ᱪᱤᱠᱟᱹᱛᱮ ᱠᱩᱥᱤ ᱦᱚᱪᱚ ᱠᱤᱱ, ᱱᱚᱰᱮᱱᱟᱜ ᱠᱟᱛᱷᱟ ᱨᱟᱹᱥᱠᱟᱹ ᱫᱚᱦᱚ ᱦᱚᱪᱚ ᱨᱮᱱᱟᱜ ᱠᱟᱛᱷᱟ ᱠᱟᱱᱟ᱾ ᱩᱱᱠᱤᱱᱟᱜ ᱡᱟᱦᱟᱸ ᱮᱱᱮᱢ, ᱚᱱᱟ ᱛᱚ ᱟᱨ ᱵᱟᱝ ᱥᱳᱫᱷᱚᱜ ᱠᱟᱱᱟ ᱥᱮ ᱵᱟᱵᱚᱱ ᱥᱳᱫᱷ ᱫᱟᱲᱮᱭᱟᱜᱼᱟ᱾ ᱛᱚ ᱩᱱᱠᱤᱱ ᱪᱤᱠᱟᱹᱛᱮ ᱠᱩᱥᱤ ᱦᱚᱪᱚ ᱨᱮᱱᱟᱜ ᱠᱟᱛᱷᱟ ᱱᱚᱰᱮ ᱟᱹᱰᱤ ᱢᱚᱡᱽ ᱢᱤᱫᱴᱟᱝ ᱱᱚᱣᱟ ᱞᱟᱭᱤᱱ ᱠᱟᱱᱟ᱾ ᱦᱮᱸ, ᱪᱤᱠᱟᱹᱛᱤᱧ ᱦᱟᱞᱟᱭᱟ, ᱚᱱᱟ ᱫᱚ ᱵᱤᱥᱢᱚᱭ ᱥᱩᱪᱚᱠ ᱠᱟᱛᱷᱟ, ᱪᱤᱠᱟᱹᱛᱤᱧ ᱠᱩᱥᱤ ᱦᱚᱪᱚ ᱠᱤᱱᱟ᱾ ᱦᱮᱸ, ᱦᱟᱞᱟ ᱨᱮᱱᱟᱜ ᱠᱟᱛᱷᱟ ᱫᱚ ᱛᱟᱭᱚᱢ ᱦᱤᱡᱩᱜᱼᱟ, ᱠᱩᱥᱤ ᱦᱚᱪᱚ ᱨᱮᱱᱟᱜ ᱠᱟᱛᱷᱟ ᱜᱮ ᱱᱚᱰᱮ ᱫᱚ ᱡᱚᱛᱷᱟᱛᱟ᱾ ᱩᱱᱠᱤᱱ ᱠᱩᱥᱤ ᱦᱚᱪᱚ ᱞᱮᱠᱷᱟᱱ ᱡᱮ ᱟᱵᱚ ᱪᱮᱛᱟᱱ ᱨᱮ ᱡᱟᱦᱟᱸ ᱴᱟᱭᱤᱢ ᱠᱤᱱ ᱤᱱᱵᱷᱮᱥᱴ ᱠᱟᱫᱟ ᱦᱟᱨᱟ ᱵᱩᱨᱩ ᱨᱮ, ᱟᱵᱚ ᱪᱮᱛᱟᱱ ᱨᱮ ᱡᱟᱦᱟᱸ ᱛᱤᱱᱟᱹᱜ ᱠᱟᱹᱣᱰᱤ ᱠᱤᱱ ᱤᱱᱵᱷᱮᱥᱴ ᱠᱟᱫ, ᱠᱚᱢ ᱨᱮᱦᱚᱸ ᱥᱚᱢ ᱨᱮᱦᱚᱸ ᱡᱟᱦᱟᱱᱟᱜ ᱜᱮ ᱟᱹᱠᱤᱱᱟᱜ ᱥᱟᱢᱚᱨᱛᱷᱚ ᱞᱮᱠᱟᱛᱮ, ᱩᱱ ᱚᱠᱛᱚ ᱨᱮᱫᱚ ᱚᱱᱟ ᱨᱮᱱᱟᱜ ᱫᱟᱢ ᱜᱮ ᱟᱹᱰᱤ ᱠᱟᱱᱟ᱾ ᱛᱚ ᱩᱱᱠᱤᱱ ᱫᱚ ᱚᱱᱟ ᱠᱚ ᱮᱢ ᱠᱟᱛᱮᱫ ᱥᱮ ᱮᱢ ᱠᱟᱛᱮᱫ ᱚᱱᱟ ᱫᱚ ᱠᱤᱱᱛᱩ ᱵᱟᱝ ᱥᱳᱫᱷᱚᱜᱼᱟ᱾ ᱛᱚ ᱩᱱᱠᱤᱱ ᱥᱚᱵ ᱥᱚᱢᱚᱭ ᱟᱵᱚ ᱪᱮᱥᱴᱟ ᱞᱟᱹᱠᱛᱤ ᱢᱮᱱᱟᱜ ᱟᱠᱟᱫ ᱛᱟᱵᱚᱱᱟ, ᱪᱮᱥᱴᱟ ᱨᱮᱱᱟᱜ, ᱪᱮᱥᱴᱟᱭ ᱦᱩᱭᱩᱜ ᱛᱟᱵᱚᱱᱟ ᱡᱮ ᱟᱭᱳᱼᱵᱟᱵᱟ ᱛᱟᱹᱠᱤᱱ ᱟᱵᱚ ᱥᱟᱶᱛᱮ ᱛᱟᱦᱮᱸ ᱠᱟᱛᱮᱫ ᱥᱩᱠ ᱨᱮ ᱫᱩᱠ ᱨᱮ, ᱦᱮᱸ, ᱦᱟᱲᱟᱢ ᱵᱩᱲᱦᱤ ᱚᱠᱛᱚ ᱨᱮ ᱥᱮ ᱢᱩᱪᱟᱹᱫ ᱚᱠᱛᱚ, ᱡᱤᱭᱚᱱ ᱨᱮᱱᱟᱜ ᱢᱩᱪᱟᱹᱫ ᱡᱟᱦᱟᱸ, ᱩᱱ ᱚᱠᱛᱚ ᱜᱤᱫᱽᱨᱟᱹ ᱞᱮᱠᱟᱜᱮ ᱡᱚᱜᱟᱣ ᱡᱚᱛᱚᱱ ᱠᱟᱛᱮᱫ ᱛᱚᱵᱮ ᱟᱱᱟᱜ ᱟᱭᱳᱼᱵᱟᱵᱟ ᱛᱟᱹᱠᱤᱱ ᱠᱩᱥᱤ ᱨᱟᱹᱥᱠᱟᱹ ᱛᱮ ᱟᱹᱠᱤᱱ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮᱫ ᱠᱤᱱ ᱥᱮᱱ ᱫᱟᱲᱮᱭᱟᱜᱼᱟ ᱠᱩᱥᱤ ᱨᱟᱹᱥᱠᱟᱹ ᱛᱮ᱾ ᱛᱟᱨᱯᱚᱨ ᱢᱩᱪᱟᱹᱫ ᱛᱷᱟᱨ ᱨᱮ ᱞᱟᱹᱭᱫᱟᱭ, ᱮ ᱤᱥᱥᱚᱨ, ᱮ ᱢᱟᱹᱞᱤᱠ, ᱞᱟᱣᱨᱤᱧ ᱢᱮ ᱢᱚᱱ ᱛᱤᱧ, ᱡᱤᱣᱤ ᱢᱟ ᱱᱟᱞᱟᱭ ᱠᱟᱛᱮᱫ ᱟᱹᱯᱩᱧ ᱛᱤᱧ ᱡᱮᱢᱚᱱ ᱜᱚᱨᱟᱥᱤᱧ᱾ ᱛᱚ ᱱᱚᱰᱮ ᱤᱥᱥᱚᱨ ᱴᱷᱮᱱ ᱩᱱᱤ ᱜᱤᱫᱽᱨᱟᱹᱭ ᱪᱤᱠᱟᱹᱜ ᱠᱟᱱᱟᱭ, ᱱᱮᱦᱚᱨᱚᱜ ᱠᱟᱱᱟᱭ, ᱥᱮ ᱩᱱᱤ ᱴᱷᱮᱱᱮ ᱯᱟᱨᱛᱷᱚᱱᱟᱭᱮᱫᱟᱭ, ᱥᱮ ᱩᱱᱤ ᱴᱷᱮᱱᱮ ᱟᱨᱫᱟᱥᱚᱜ ᱠᱟᱱᱟ, ᱞᱟ ᱤᱧᱟᱹᱜ ᱢᱚᱱᱮ ᱞᱟᱣᱮᱨ ᱛᱤᱧ ᱢᱮ, ᱡᱤᱣᱤ ᱱᱟᱞᱟᱭ ᱠᱟᱛᱮ ᱨᱮᱦᱚᱸ ᱟᱹᱯᱩᱧ ᱛᱤᱧ ᱡᱮᱢᱚᱱ ᱜᱚᱨᱟᱥᱤᱧ᱾ ᱛᱚ ᱱᱚᱜᱼᱚᱭ ᱡᱮ ᱱᱚᱰᱮ ᱡᱟᱦᱟᱸ ᱚᱱᱚᱬᱦᱤᱭᱟᱹ ᱞᱟᱹᱭᱫᱟ, ᱱᱚᱰᱮ ᱫᱚ ᱢᱤᱫᱴᱟᱝ ᱵᱷᱟᱞᱮ ᱢᱚᱱᱮᱭᱟᱱ ᱜᱤᱫᱽᱨᱟᱹᱣᱟᱜ, ᱦᱮᱸ, ᱛᱚ ᱱᱚᱝᱠᱟᱱᱟᱜ ᱡᱟᱦᱟᱸᱭ ᱜᱤᱫᱽᱨᱟᱹᱣᱟᱜ ᱟᱭᱳᱼᱵᱟᱵᱟ ᱪᱮᱛᱟᱱ ᱨᱮ ᱫᱟᱭᱟ ᱫᱩᱞᱟᱹᱲ ᱢᱮᱱᱟᱜ ᱟᱠᱟᱫ ᱛᱟᱭᱟ, ᱥᱮ ᱟᱭᱳᱼᱵᱟᱵᱟ ᱚᱱᱠᱟ ᱠᱟᱛᱮᱫ ᱠᱤᱱ ᱦᱟᱨᱟ ᱵᱩᱨᱩ ᱟᱠᱟᱫᱮᱭᱟ, ᱚᱱᱠᱟᱱᱟᱜ ᱟᱪᱟᱨ ᱵᱮᱵᱚᱦᱟᱨ ᱠᱤᱱ ᱥᱮᱬᱟ ᱠᱟᱣᱫᱮᱭᱟ, ᱡᱟᱦᱟᱸ ᱞᱮᱠᱟᱛᱮ ᱟᱨ ᱵᱟᱝᱠᱷᱟᱱ ᱦᱚᱭᱛᱳ ᱩᱱᱤ ᱜᱤᱫᱽᱨᱟᱹ ᱮᱴᱟᱜ ᱰᱟᱦᱟᱨ ᱛᱮ ᱰᱟᱨᱦᱟᱣ ᱞᱮᱱᱟ, ᱠᱤᱱᱛᱩ ᱢᱩᱪᱟᱹᱫ ᱨᱮᱫᱚ ᱱᱚᱣᱟ ᱨᱮᱱᱟᱜ ᱡᱚᱛᱷᱟᱛ ᱛᱮ ᱵᱩᱡᱷᱟᱹᱣ ᱫᱟᱲᱮ ᱠᱟᱣᱫᱟ᱾ ᱚᱱᱟ ᱞᱮᱠᱟᱛᱮ ᱤᱥᱥᱚᱨ ᱴᱷᱮᱱ ᱥᱮ ᱢᱟᱹᱞᱤᱠ ᱠᱟᱱᱟᱭ ᱱᱚᱣᱟ ᱫᱷᱟᱹᱨᱛᱤ ᱨᱤᱱᱤᱡ, ᱩᱱᱤ ᱴᱷᱮᱱ ᱪᱤᱠᱟᱹᱜ ᱠᱟᱱᱟᱭ, ᱱᱮᱦᱚᱨ ᱡᱚᱦᱟᱨ ᱠᱟᱛᱮ ᱟᱭᱟᱜ ᱠᱟᱛᱷᱟᱭ ᱥᱚᱫᱚᱨᱮᱫ ᱠᱟᱱᱟ᱾ ᱤᱧᱤᱡ ᱡᱤᱣᱤ ᱟᱞᱟᱭ ᱠᱟᱛᱮ ᱨᱮᱦᱚᱸ ᱟᱯᱩᱧ ᱛᱤᱧ ᱡᱮᱢᱚᱱᱮ ᱜᱚᱨᱟᱥᱤᱧ᱾ ᱛᱚ ᱜᱚᱨᱟᱥᱤᱧ ᱨᱮᱱᱟᱜ ᱢᱟᱱᱮ ᱴᱳᱴᱟᱞᱤ ᱱᱚᱣᱟ ᱢᱚᱱᱮᱜ ᱠᱟᱱᱟ ᱡᱮ ᱡᱮᱢᱚᱱᱮ ᱤᱠᱟᱹ ᱠᱟᱭ ᱢᱟ ᱡᱮᱢᱚᱱ, ᱦᱮᱸ, ᱡᱟᱦᱟᱸ ᱟᱡ ᱮ ᱵᱷᱩᱞ ᱟᱠᱟᱫᱟ, ᱟᱡ ᱜᱤᱫᱽᱨᱟᱹ ᱡᱟᱦᱟᱸᱭ ᱵᱷᱩᱞ ᱟᱠᱟᱫᱟ, ᱠᱤᱱᱛᱩ ᱚᱱᱟ ᱵᱷᱩᱞ ᱨᱮᱱᱟᱜ ᱥᱮ ᱵᱟᱹᱲᱤᱡ ᱠᱟᱹᱢᱤ ᱨᱮᱱᱟᱜ ᱚᱨᱡᱚ ᱦᱚᱸᱭ ᱧᱟᱢ ᱟᱠᱟᱫᱟ ᱥᱮ ᱠᱩᱲᱟᱹᱭ ᱧᱟᱢ ᱟᱠᱟᱫᱟ᱾ ᱚᱱᱟ ᱞᱮᱠᱟᱛᱮ ᱱᱚᱝᱠᱟ ᱢᱮᱱ ᱟᱠᱟᱫᱟᱭ ᱡᱮ ᱤᱧ ᱨᱮᱱ ᱟᱭᱳᱼᱵᱟᱵᱟ ᱵᱟᱹᱜᱤ ᱠᱟᱛᱮᱫ ᱥᱮ ᱵᱟᱹᱲᱤᱡ ᱵᱮᱣᱦᱟᱨ ᱠᱷᱟᱹᱛᱤᱨ ᱥᱮ ᱡᱟᱦᱟᱸ ᱤᱧᱟᱹᱜ ᱠᱚᱨᱛᱚᱵᱵᱚ ᱛᱟᱦᱮᱸ ᱠᱟᱱᱟ, ᱤᱧᱟᱹᱜ ᱠᱚᱨᱛᱚᱵᱵᱚ ᱵᱟᱹᱧ ᱠᱚᱨᱟᱣ ᱟᱠᱟᱫᱟ ᱟᱭᱳᱼᱵᱟᱵᱟ ᱪᱮᱛᱟᱱ ᱨᱮ, ᱚᱱᱟ ᱞᱮᱠᱟᱛᱮ ᱤᱥᱥᱚᱨ ᱴᱷᱮᱱ ᱥᱮ ᱱᱚᱣᱟ ᱫᱷᱟᱹᱨᱛᱤ ᱨᱮᱱ ᱢᱟᱹᱞᱤᱠ ᱴᱷᱮᱱ ᱱᱚᱣᱟ ᱠᱟᱛᱷᱟ ᱟᱭᱟᱜ ᱥᱚᱫᱚᱨ ᱠᱟᱛᱮᱫ ᱞᱟᱹᱭᱫᱟ, ᱡᱤᱣᱤ ᱟᱞᱟᱭ ᱠᱟᱛᱮᱫ ᱨᱮᱦᱚᱸ ᱟᱯᱩᱧ ᱴᱷᱮᱱ ᱡᱮᱢᱚᱱᱮ ᱜᱚᱨᱟᱥᱤᱧ᱾ ᱦᱮᱸ, ᱛᱚ ᱱᱚᱣᱟ ᱛᱟᱦᱮᱸ ᱠᱟᱱᱟ ᱱᱚᱣᱟ ᱮᱸᱜᱟ ᱟᱯᱟ ᱚᱱᱚᱬᱦᱮ ᱨᱮᱱᱟᱜ ᱢᱩᱪᱟᱹᱫ ᱛᱷᱟᱨ ᱵᱚᱱ ᱜᱟᱞᱚᱪ ᱠᱮᱫᱟ ᱞᱟᱭᱤᱱ ᱵᱟᱭ ᱞᱟᱭᱤᱱ᱾ ᱦᱮᱸ, ᱛᱚ ᱱᱚᱣᱟ ᱜᱮ ᱛᱟᱦᱮᱸ ᱠᱟᱱᱟ ᱱᱚᱣᱟ ᱮᱸᱜᱟ ᱟᱯᱩᱧ ᱚᱱᱚᱬᱦᱮ ᱨᱮᱱᱟᱜ᱾ ᱟᱵᱚ ᱦᱚᱸ ᱱᱚᱣᱟ ᱫᱤᱥᱟᱹ ᱫᱚᱦᱚ ᱞᱟᱹᱠᱛᱤ ᱠᱟᱱ ᱛᱟᱵᱚᱱᱟ᱾ ᱟᱵᱚ ᱡᱮ ᱱᱤᱛᱚᱜ ᱢᱮᱱᱟᱜ ᱟᱠᱟᱫ ᱵᱚᱱᱟ, ᱥᱚᱝᱥᱟᱨ ᱜᱷᱟᱨᱚᱸᱡᱽ ᱡᱮᱫᱤᱱ ᱠᱷᱚᱱ ᱵᱚᱱ ᱥᱚᱝᱥᱟᱨ ᱜᱷᱟᱨᱚᱸᱡᱽ ᱨᱮᱵᱚᱱ ᱵᱚᱞᱚᱱᱟ, ᱦᱮᱸ, ᱱᱚᱜᱼᱚᱭ ᱡᱟᱦᱟᱸ ᱯᱳᱭᱞᱳ ᱛᱷᱟᱨ ᱨᱮ ᱢᱮᱱᱫᱟᱭ, ᱛᱩᱲᱤᱜᱚᱲ ᱯᱩᱠᱷᱩᱨᱤ ᱥᱮ ᱯᱚᱛᱷᱚᱨᱤ ᱡᱟᱦᱟᱸ ᱜᱮ ᱵᱟᱦᱟᱜᱚᱲ ᱵᱟᱸᱫᱮᱞᱟ, ᱚᱱᱟ ᱱᱚᱜᱚᱨ ᱛᱟᱞᱟᱛᱮ ᱮᱸᱜᱟᱧ ᱫᱚᱭ ᱡᱟᱱᱟᱢ ᱞᱤᱫᱤᱧ᱾ ᱛᱚ ᱟᱵᱚᱣᱟᱜ ᱥᱚᱝᱥᱟᱨ ᱜᱷᱟᱨᱚᱸᱡᱽ ᱦᱚᱸ ᱠᱤᱱᱛᱩ ᱱᱚᱣᱟ ᱛᱚᱲᱮᱜᱚᱲ ᱯᱩᱛᱷᱨᱤ ᱟᱨ ᱵᱟᱦᱟᱜᱚᱲ ᱵᱟᱸᱫᱽᱞᱮ ᱛᱟᱞᱟ ᱛᱮᱜᱮ ᱟᱵᱚᱣᱟᱜ ᱥᱚᱝᱥᱟᱨ ᱜᱷᱟᱨᱚᱸᱡᱽ, ᱦᱮᱸ, ᱛᱚ ᱥᱮ ᱮᱸᱜᱟ ᱟᱯᱟ ᱨᱮᱱᱟᱜ ᱡᱟᱦᱟᱸ ᱵᱟᱯᱞᱟ ᱨᱮᱱᱟᱜ ᱡᱩᱫᱤ ᱢᱮᱱᱮᱫ ᱵᱚᱱ ᱧᱮᱞᱟ, ᱪᱮᱫ ᱠᱟᱱᱟ? ᱵᱟᱵᱟ ᱨᱮᱱᱟᱜ ᱫᱟᱭᱤᱛᱛᱚ ᱯᱟᱞᱟᱣ᱾ ᱢᱟᱱᱮ ᱵᱟᱵᱟ ᱨᱮᱱᱟᱜ ᱵᱟᱯᱞᱟ, ᱵᱟᱵᱟ ᱨᱮᱱᱟᱜ ᱫᱟᱭᱤᱛᱛᱚ ᱯᱟᱞᱟᱣ, ᱦᱮᱸ, ᱵᱟᱯᱞᱟ᱾ ᱛᱚ ᱱᱚᱸᱰᱮ ᱠᱷᱚᱱᱟᱜ ᱛᱚᱲᱮᱜᱚᱲ ᱯᱩᱠᱷᱨᱤ ᱡᱚᱠᱷᱚᱱ ᱚᱱᱮ ᱩᱢ ᱯᱷᱟᱨᱪᱟ ᱠᱟᱛᱮᱫ ᱡᱟᱦᱟᱸ, ᱛᱟᱨᱯᱚᱨᱮ ᱡᱟᱦᱟᱸ ᱟᱵᱚ ᱥᱩᱱᱩᱢ ᱥᱟᱥᱟᱝ ᱚᱡᱚᱜ ᱛᱟᱞᱟ ᱛᱮᱜᱮ, ᱡᱟᱦᱟᱸ ᱠᱟᱹᱢᱤ ᱦᱚᱨᱟ ᱟᱵᱚᱣᱟᱜ ᱥᱮ ᱵᱟᱯᱞᱟ ᱥᱮᱨᱣᱟ ᱞᱮᱠᱟ ᱛᱮᱜᱮ ᱢᱤᱫᱴᱟᱝ ᱡᱩᱣᱟᱹᱱ ᱠᱚᱲᱟ, ᱢᱤᱫᱴᱟᱝ ᱡᱩᱣᱟᱹᱱ ᱠᱩᱲᱤ ᱜᱤᱫᱽᱨᱟᱹᱣᱟᱜ ᱱᱟᱣᱟ ᱢᱤᱫᱴᱟᱝ ᱡᱤᱭᱚᱱ᱾ ᱟᱵᱚᱣᱟᱜ ᱡᱤᱭᱚᱱ ᱫᱚ ᱵᱟᱨ ᱫᱷᱟᱨᱟᱛᱮ ᱵᱷᱟᱜᱽ ᱠᱟᱱᱟ, ᱯᱮ ᱫᱷᱟᱨᱟᱛᱮ, ᱡᱟᱦᱟᱸ ᱫᱚ ᱦᱩᱭᱩᱜ ᱠᱟᱱᱟ, ᱡᱟᱦᱟᱸ ᱫᱚ ᱜᱤᱫᱽᱨᱟᱹ ᱩᱢᱮᱨ, ᱡᱟᱦᱟᱸ ᱠᱤᱥᱳᱨ ᱥᱮ ᱥᱳᱭᱥᱚᱵ ᱠᱚ ᱢᱮᱛᱟᱜ ᱠᱟᱱᱟ, ᱤᱱᱟᱹ ᱯᱚᱨᱮ ᱦᱩᱭᱩᱜ ᱠᱟᱱᱟ ᱵᱟᱯᱞᱟ, ᱤᱱᱟᱹ ᱯᱚᱨᱮ ᱦᱩᱭᱩᱜ ᱠᱟᱱᱟ ᱦᱟᱲᱟᱢ ᱵᱩᱰᱷᱤ᱾ ᱛᱚ ᱱᱚᱜᱼᱚ ᱱᱟ ᱡᱤᱭᱚᱱ ᱨᱮᱱᱟᱜ ᱡᱟᱦᱟᱸ ᱯᱮᱭᱟ ᱫᱷᱟᱯ, ᱯᱮ ᱫᱷᱟᱯ ᱛᱮᱜᱮ ᱥᱟᱱᱟᱢ ᱢᱟᱹᱱᱢᱤ ᱜᱮ ᱪᱤᱠᱟᱹ ᱟᱵᱚᱱᱟ, ᱯᱟᱨᱚᱢ ᱞᱟᱜᱟᱣ ᱟᱵᱚᱱᱟ᱾ ᱡᱩᱫᱤ ᱵᱚᱱ ᱢᱮᱱᱟ ᱚᱱᱟ ᱠᱚ ᱮᱲᱟᱣ ᱠᱟᱛᱮᱫ ᱥᱮ ᱤᱧ ᱫᱚ ᱵᱟᱝ ᱵᱟᱯᱞᱟ ᱠᱟᱛᱮᱫ ᱜᱮ ᱡᱤᱭᱚᱱᱤᱧ ᱠᱷᱟᱸᱰᱟᱣᱟ, ᱛᱟᱦᱚᱞᱮ ᱱᱚᱣᱟ ᱫᱷᱟᱹᱨᱛᱤ ᱨᱮ ᱦᱮᱡ ᱠᱟᱛᱮᱫ ᱟᱢᱟᱜ ᱢᱤᱫᱴᱟᱝ ᱡᱤᱵᱚᱱ ᱨᱮᱱᱟᱜ ᱢᱤᱫᱴᱟᱝ ᱯᱟᱨᱴ ᱥᱮ ᱦᱟᱹᱴᱤᱧ ᱥᱮ ᱦᱤᱸᱥ ᱟᱢ ᱚᱸᱰᱮ ᱠᱷᱚᱱᱮᱢ ᱵᱚᱧᱪᱤᱛᱚᱭᱮᱱᱟ᱾ ᱦᱮᱸ, ᱡᱩᱫᱤᱢ ᱢᱮᱱᱟ ᱚᱱᱟ ᱵᱟᱝ ᱴᱷᱤᱠᱟ ᱥᱮ ᱤᱧ ᱫᱚ ᱚᱱᱠᱟᱱᱟᱜ ᱡᱤᱭᱚᱱ ᱵᱟᱹᱧ ᱠᱷᱟᱸᱰᱟᱣ ᱫᱟᱲᱮᱭᱟᱜᱼᱟ, ᱛᱟᱦᱚᱞᱮ ᱟᱢ ᱫᱚ ᱢᱟᱹᱱᱢᱤ ᱞᱮᱠᱟᱛᱮ ᱦᱮᱡ ᱠᱟᱛᱮᱫ ᱥᱮ ᱚᱱᱠᱟ ᱫᱚ ᱠᱷᱩᱵ ᱠᱚᱢ ᱦᱚᱲ ᱵᱮᱛᱤᱠᱨᱚᱢ ᱠᱚ ᱢᱮᱱᱟᱜ ᱟᱠᱟᱫ ᱠᱚᱣᱟ᱾ ᱦᱮᱸ, ᱟᱵᱚ ᱵᱚᱱ ᱵᱟᱰᱟᱭᱟ ᱥᱚᱝᱥᱟᱨ ᱞᱮᱠᱷᱟᱱ ᱟᱹᱰᱤ ᱞᱮᱠᱟᱱᱟᱜ ᱮᱴᱠᱮᱴᱚᱬᱮ ᱥᱮ ᱟᱹᱰᱤ ᱞᱮᱠᱟᱱᱟᱜ ᱠᱟᱹᱢᱤ, ᱦᱮᱸ, ᱠᱚᱨᱟᱣ ᱦᱩᱭᱩᱜ ᱛᱟᱵᱚᱱᱟ᱾ ᱟᱢ ᱡᱩᱫᱤ ᱮᱠᱞᱟᱢ ᱛᱟᱦᱮᱱ ᱨᱮᱦᱚᱸ, ᱟᱢ ᱫᱚ ᱥᱮ ᱚᱱᱟ ᱠᱚ ᱠᱟᱹᱢᱤ ᱠᱚᱫᱚ ᱥᱮ ᱚᱱᱟ ᱠᱚᱫᱚ ᱟᱢ ᱫᱚ ᱠᱚᱨᱟᱣ ᱟᱢ, ᱞᱟᱹᱠᱛᱤᱭᱟᱢ ᱠᱟᱱ ᱜᱮᱭᱟ᱾ ᱟᱢ ᱡᱩᱫᱤ, ᱦᱮᱸ, ᱛᱚ ᱦᱚᱭᱛᱳ ᱠᱷᱚᱨᱪᱟ ᱠᱚᱢᱚᱜᱼᱟ, ᱠᱤᱱᱛᱩ ᱠᱷᱚᱨᱪᱟ ᱠᱚᱢᱚᱜ ᱪᱮᱫ ᱦᱩᱭᱩᱜᱼᱟ? ᱥᱮᱭ ᱛᱚ ᱟᱢ ᱫᱚ ᱵᱟᱧᱪᱟᱣ ᱛᱟᱦᱮᱱ ᱠᱚᱨᱛᱮ ᱜᱮᱞᱮ ᱚᱱᱟ ᱠᱚᱫᱚ ᱟᱢ ᱫᱚ ᱠᱚᱨᱟᱣ ᱞᱟᱜᱟᱣ ᱟᱢ ᱠᱟᱱ ᱜᱮᱭᱟ᱾ ᱛᱚ ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱛᱚ ᱡᱟᱦᱟᱸ ᱜᱟᱞᱢᱟᱨᱟᱣ ᱛᱮᱱᱟᱜ ᱫᱚ ᱦᱩᱭᱩᱜ ᱠᱟᱱᱟ ᱱᱚᱣᱟ ᱜᱮ, ᱡᱮ ᱟᱵᱚᱨᱮᱱ ᱡᱟᱦᱟᱸᱭ ᱱᱤᱛᱚᱜ ᱢᱮᱱᱟᱜ ᱟᱠᱟᱫ ᱵᱚᱱᱟ, ᱦᱮᱸ, ᱛᱚ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ, ᱟᱵᱚ ᱱᱚᱣᱟ ᱠᱟᱛᱷᱟ ᱫᱤᱥᱟᱹ ᱫᱚᱦᱚ ᱞᱟᱹᱠᱛᱤ ᱠᱟᱱᱟ ᱡᱮ ᱟᱭᱳᱼᱵᱟᱵᱟᱣᱟᱜ ᱡᱟᱦᱟᱸ ᱠᱟᱛᱷᱟ, ᱟᱭᱳᱼᱵᱟᱵᱟᱣᱟᱜ ᱢᱟᱱᱟ ᱵᱟᱨᱚᱱ ᱠᱟᱛᱷᱟ ᱟᱸᱡᱚᱢ ᱠᱟᱛᱮᱫ ᱟᱵᱚᱣᱟᱜ ᱡᱤᱭᱚᱱ ᱰᱟᱦᱟᱨ ᱥᱮ ᱟᱭᱳᱼᱵᱟᱵᱟᱣᱟᱜ ᱡᱟᱦᱟᱸ ᱫᱤᱥ ᱦᱩᱫᱤᱥ, ᱦᱮᱸ, ᱟᱵᱚᱨᱮᱱ ᱟᱨᱚ ᱡᱟᱦᱟᱸᱭ ᱜᱮ ᱟᱵᱚ ᱜᱷᱟᱨᱚᱸᱡᱽ ᱨᱮᱱ ᱥᱚᱫᱚᱥᱥᱚ ᱠᱟᱱᱟ ᱠᱚ, ᱫᱟᱫᱩ, ᱡᱟᱦᱟᱸᱭ ᱜᱮᱠᱚ ᱛᱟᱦᱮᱱ ᱛᱟᱵᱚᱱᱟ, ᱟᱨᱚ ᱡᱮᱴᱷᱟ, ᱛᱚ ᱱᱚᱝᱠᱟᱱᱟᱜ ᱩᱱᱠᱩᱣᱟᱜ ᱡᱟᱦᱟᱸ ᱢᱟᱱᱟ ᱵᱟᱨᱚᱱ ᱠᱟᱛᱷᱟ ᱟᱸᱡᱚᱢ ᱞᱟᱹᱠᱛᱤ ᱢᱮᱱᱟᱜ ᱟᱠᱟᱫᱟ᱾ ᱩᱱᱠᱩᱣᱟᱜ ᱫᱤᱥ ᱦᱩᱫᱤᱥ ᱦᱟᱛᱟᱣ ᱠᱟᱛᱮᱫ ᱟᱵᱚᱣᱟᱜ ᱛᱟᱲᱟᱢ ᱰᱟᱦᱟᱨ ᱵᱚᱱ ᱞᱟᱦᱟ ᱫᱟᱲᱮᱭᱟᱜᱼᱟ᱾ ᱟᱨ ᱵᱟᱝᱠᱷᱟᱱ ᱵᱚᱨᱛᱚᱢᱟᱱ ᱡᱟᱦᱟᱸ ᱯᱚᱨᱤᱥᱛᱷᱤᱛᱤ ᱠᱟᱱᱟ, ᱥᱮ ᱡᱟᱦᱟᱸ ᱞᱮᱠᱟ ᱱᱚᱣᱟ ᱫᱤᱥᱚᱢ ᱨᱮᱱᱟᱜ ᱦᱚᱭ ᱦᱤᱸᱥᱤᱫ ᱟᱹᱨᱩ ᱯᱷᱮᱨᱟᱣ ᱪᱟᱞᱟᱜ ᱠᱟᱱᱟ, ᱚᱱᱟ ᱨᱮᱱᱟᱜ ᱫᱟᱭᱤ ᱫᱚ ᱟᱵᱚ ᱱᱚᱝᱠᱟᱱ ᱢᱟᱹᱱᱢᱤ ᱜᱮ᱾ ᱟᱵᱚᱣᱟᱜ ᱱᱚᱝᱠᱟᱱ ᱢᱟᱱᱚᱥᱤᱠᱚᱛᱟ, ᱩᱭᱦᱟᱹᱨ ᱵᱷᱟᱵᱽᱱᱟ, ᱪᱤᱱᱛᱟᱹ ᱦᱚᱛᱮᱡ ᱛᱮᱜᱮ ᱱᱤᱛᱚᱜ ᱱᱚᱣᱟ ᱫᱤᱥᱚᱢ ᱨᱮᱱ ᱢᱤᱫ ᱢᱤᱫᱴᱟᱝ ᱦᱚᱲ ᱥᱟᱨᱟ ᱜᱷᱟᱹᱲᱤᱡ, ᱦᱮᱸ, ᱵᱚᱛᱚᱨ ᱛᱮ ᱡᱤᱭᱚᱱ ᱠᱚ ᱠᱷᱟᱸᱰᱟᱣᱮᱫ ᱠᱟᱱᱟ᱾ ᱦᱮᱸ, ᱛᱚ ᱱᱚᱣᱟ ᱠᱚ ᱠᱷᱚᱱ ᱨᱤᱦᱟᱹᱭ ᱧᱟᱢ ᱞᱟᱹᱜᱤᱫ ᱛᱮᱜᱮ ᱢᱤᱫ ᱢᱤᱫᱴᱟᱝ ᱱᱤᱛᱚᱜ ᱚᱠᱛᱚ ᱨᱮᱱ ᱡᱟᱦᱟᱸᱭ ᱡᱩᱣᱟᱹᱱ ᱠᱚᱲᱟ ᱜᱤᱫᱽᱨᱟᱹ, ᱡᱩᱣᱟᱹᱱ ᱠᱩᱲᱤ ᱜᱤᱫᱽᱨᱟᱹ, ᱚᱱᱟ ᱥᱟᱶᱛᱮ ᱡᱟᱦᱟᱸᱭ ᱥᱟᱝᱥᱟᱨᱤᱠ ᱡᱤᱭᱚᱱ ᱠᱚ ᱠᱷᱟᱸᱰᱟᱣᱮᱫ, ᱥᱮ ᱩᱢᱮᱨ ᱟᱠᱟᱱ ᱠᱚ, ᱦᱟᱲᱟᱢ ᱵᱩᱰᱷᱤ ᱟᱠᱟᱱ ᱠᱚ, ᱩᱱᱠᱩᱣᱟᱜ ᱫᱟᱭᱤᱛᱛᱚ ᱟᱠᱚᱨᱮᱱ ᱜᱚᱲᱚᱢ ᱠᱚᱲᱟ ᱜᱚᱲᱚᱢ ᱠᱩᱲᱤ ᱛᱟᱠᱚ ᱢᱤᱫᱴᱟᱝ ᱱᱟᱣᱟ ᱥᱚᱝᱥᱠᱟᱨ ᱥᱮ ᱱᱟᱣᱟ ᱟᱪᱟᱨ ᱵᱮᱵᱚᱦᱟᱨ, ᱢᱟᱱᱮ ᱥᱮᱫᱟᱭ ᱟᱪᱟᱨ ᱵᱮᱵᱚᱦᱟᱨ ᱡᱟᱦᱟᱸ, ᱚᱱᱠᱟᱱᱟᱜ ᱟᱪᱟᱨ ᱵᱮᱵᱚᱦᱟᱨ ᱛᱟᱞᱟᱛᱮ ᱥᱮ ᱚᱱᱠᱟᱱᱟᱜ ᱢᱟᱱᱚᱥᱤᱠᱚᱛᱟ ᱛᱟᱞᱟᱛᱮ ᱢᱟᱹᱱᱢᱤ ᱞᱮᱠᱟ ᱢᱟᱹᱱᱢᱤ ᱛᱮᱭᱟᱨ ᱨᱮᱱᱟᱜ ᱠᱩᱨᱩᱢᱩᱴᱩ ᱫᱚᱦᱚ ᱞᱟᱹᱠᱛᱤ ᱠᱟᱱᱟ᱾ ᱟᱨ ᱵᱟᱝᱠᱷᱟᱱ ᱱᱚᱣᱟ ᱡᱟᱦᱟᱸ ᱦᱚᱭ ᱦᱤᱸᱥᱤᱫ, ᱚᱱᱟ ᱞᱮᱠᱟ ᱛᱮᱫᱚ ᱟᱵᱚ ᱢᱟᱹᱱᱢᱤ ᱞᱮᱠᱟᱛᱮ ᱢᱟᱹᱱᱢᱤ ᱨᱮᱱᱟᱜ ᱡᱟᱦᱟᱸ ᱵᱟᱧᱪᱟᱣ, ᱚᱱᱟ ᱠᱷᱚᱱ ᱫᱚ ᱟᱵᱚ ᱫᱚ ᱵᱟᱝᱵᱚᱱ ᱴᱮᱠᱟᱣ ᱫᱟᱨᱟᱢ ᱫᱟᱲᱮᱭᱟᱜᱼᱟ ᱱᱚᱝᱠᱟᱱᱟᱜ ᱡᱟᱦᱟᱸ ᱠᱨᱟᱭᱤᱢ ᱠᱚ ᱦᱩᱭᱩᱜ ᱠᱟᱱᱟ ᱱᱟᱦᱟᱜ ᱚᱠᱛᱚ ᱨᱮ᱾ ᱛᱚ ᱢᱟ ᱮᱱᱠᱷᱟᱱ ᱱᱚᱣᱟ ᱚᱱᱚᱬᱦᱮ ᱡᱟᱹᱥᱛᱤ ᱟᱫᱚ ᱵᱟᱝ ᱤᱧ ᱢᱟᱨᱟᱝᱟ ᱱᱚᱣᱟ ᱵᱷᱤᱰᱤᱭᱳ ᱫᱚ᱾ ᱛᱚ ᱥᱟᱱᱟᱢ ᱯᱟᱹᱴᱷᱩᱣᱟᱹ ᱠᱚᱴᱷᱮᱱ ᱟᱨᱫᱟᱥ ᱛᱟᱦᱮᱱ ᱠᱟᱱᱟ ᱢᱩᱪᱟᱹᱫ ᱨᱮ ᱟᱨ ᱢᱤᱫ ᱫᱷᱟᱣ ᱫᱚ ᱟᱯᱮ ᱡᱟᱦᱟᱸ ᱞᱮᱠᱟᱱᱟᱜ ᱥᱮ ᱡᱟᱦᱟᱱ ᱚᱱᱚᱬᱦᱮ ᱪᱮᱛᱟᱱ ᱨᱮᱱᱟᱜ ᱱᱳᱴᱥ ᱡᱩᱫᱤ ᱞᱟᱹᱠᱛᱤᱜᱼᱟ, ᱟᱯᱮ ᱠᱚᱢᱮᱱᱴ ᱯᱮ, ᱟᱯᱮᱭᱟᱜ ᱠᱚᱢᱮᱱᱴ ᱨᱮᱱᱟᱜ ᱨᱤᱯᱞᱟᱭ ᱚᱵᱚᱥᱥᱳᱭ ᱮᱢ ᱦᱩᱭᱩᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾